ᱮ ᱜᱚ, ᱪᱮᱫ ᱟᱫᱚ ᱱᱚᱝᱠᱟ ᱫᱚᱢ ᱠᱚᱥ ᱵᱚᱥᱚ ᱠᱟᱱᱟ, ᱨᱚᱱᱮ ᱵᱚᱱᱮ ᱥᱟᱡᱟᱣ ᱟᱛᱮ? ᱱᱟᱹᱭᱦᱟᱹᱨ ᱞᱮ ᱪᱟᱞᱟᱜ ᱫᱚ ᱢᱮᱱᱛᱮ ᱚᱱᱟ ᱫᱚᱢ ᱦᱤᱲᱤᱧ ᱠᱮᱜᱼᱟ ᱥᱮ ᱪᱮᱫ? ᱟᱫᱚ ᱢᱟᱥᱮ ᱛᱮᱦᱮᱧ ᱢᱟ ᱰᱟᱹᱝᱨᱤ ᱠᱚ ᱤᱫᱤ ᱠᱚ ᱛᱟᱵᱚᱱ ᱫᱚ᱾ ᱭᱟ ᱦᱳ, ᱰᱟᱹᱝᱨᱤ ᱤᱫᱤ ᱦᱤᱡᱩᱜ ᱫᱚ ᱢᱮᱱᱛᱮ ᱦᱮᱡ ᱞᱮᱱᱟ ᱥᱮ ᱵᱟᱝ? ᱵᱟᱭ ᱤᱫᱤ ᱠᱟᱜ ᱠᱤᱱᱟ? ᱵᱟᱝ, ᱵᱟᱭ ᱤᱫᱤ ᱠᱟᱜ ᱠᱤᱱᱟ᱾ ᱟᱫᱚ ᱤᱫᱤ ᱠᱤᱱᱟᱭ ᱥᱮ ᱚᱱᱟᱜᱤᱧ ᱪᱤᱱᱛᱟᱹᱭᱮᱫᱼᱟ, ᱵᱟᱝᱠᱷᱟᱱ ᱵᱟᱞᱟᱝ ᱮᱢᱟ ᱦᱟᱭᱟ ᱜᱚ᱾ ᱭᱟ, ᱵᱟᱞᱟᱝ ᱮᱢᱟᱭᱟ, ᱯᱩᱭᱥᱟᱹ ᱠᱚᱫᱚ ᱞᱟᱝ ᱦᱟᱛᱟᱣ ᱟᱠᱟᱫᱼᱟ᱾ ᱚᱱᱟ ᱵᱚᱱᱫᱚᱠ ᱞᱟᱝ ᱨᱟᱲᱟ ᱠᱮᱫ ᱫᱚ, ᱵᱟᱵᱟ ᱨᱩᱣᱟᱹ ᱡᱚᱦᱚᱜ ᱚᱱᱟ ᱵᱟᱹᱫᱽ ᱵᱚ ᱵᱚᱱᱫᱚᱠ ᱞᱮᱫ ᱫᱚ, ᱚᱱᱟ ᱪᱮᱫ ᱯᱩᱭᱥᱟᱹ ᱛᱮᱢ ᱦᱟᱞᱟᱭᱟ? ᱵᱟᱝ ᱜᱚ, ᱚᱱᱟ ᱯᱩᱭᱥᱟᱹ ᱜᱮᱞᱟᱝ ᱨᱩᱣᱟᱹᱲ ᱠᱟᱜ ᱛᱟᱭᱟ᱾ ᱤᱧ ᱫᱚ ᱰᱟᱹᱝᱨᱤ ᱠᱚᱫᱚ ᱵᱟᱹᱧ ᱟᱹᱠᱷᱨᱤᱧ ᱦᱚᱪᱚᱣᱟᱢ ᱠᱟᱱᱟ᱾ ᱵᱟᱝᱟ, ᱱᱤᱛᱚᱜ ᱩᱱᱠᱩ ᱢᱤᱫ ᱫᱷᱟᱣ ᱦᱟᱛᱟᱣ ᱦᱩᱭ ᱯᱚᱨᱮ ᱫᱚ ᱩᱱᱠᱩ ᱫᱚ ᱟᱫᱚ ᱯᱩᱭᱥᱟᱹ ᱵᱟᱠᱚ ᱦᱟᱛᱟᱣ ᱨᱩᱣᱟᱹᱲᱟ᱾ ᱩᱱᱠᱩ ᱫᱚ ᱰᱟᱹᱝᱨᱤ ᱜᱮᱠᱚ ᱦᱟᱛᱟᱣ ᱠᱚᱣᱟ᱾ ᱟᱵᱮ ᱰᱟᱹᱝᱨᱤ ᱫᱚ ᱭᱟ, ᱚᱱᱟ ᱵᱚᱫᱚᱞ ᱛᱮ ᱟᱨ ᱵᱟᱨᱭᱟ ᱱᱟᱦᱟᱜ ᱞᱟᱝ ᱠᱤᱨᱤᱧ ᱠᱤᱱ ᱫᱚ ᱮᱴᱟᱜ ᱰᱟᱝᱨᱟ᱾ ᱵᱟᱝᱟ ᱜᱚ, ᱤᱧ ᱫᱚ ᱟᱹᱰᱤ ᱟᱹᱲᱤᱥ ᱜᱤᱧ ᱵᱩᱡᱷᱟᱹᱣᱮᱫᱼᱟ᱾ ᱟᱢ ᱢᱟ ᱠᱷᱟᱹᱞᱤ ᱰᱟᱹᱝᱨᱤ ᱜᱮ ᱟᱹᱠᱷᱨᱤᱧ ᱥᱟᱱᱟ ᱜᱚᱫᱮᱜ ᱢᱮ, ᱟᱨ ᱡᱟᱦᱟᱱᱟᱜ ᱫᱚ ᱵᱟᱢ ᱯᱩᱭᱥᱟᱹ ᱫᱟᱲᱮᱭᱟᱜ ᱠᱟᱱᱟ᱾ ᱟᱨ ᱡᱟᱦᱟᱱᱟᱜ ᱛᱮᱫᱚ ᱭᱟ, ᱠᱟᱹᱢᱤ ᱠᱟᱡᱽ ᱠᱚᱫᱚ ᱱᱤᱛᱚᱜ ᱫᱚ ᱵᱟᱹᱱᱩᱜ ᱫᱚ, ᱟᱨ ᱰᱟᱞ ᱥᱤᱡᱤᱱ ᱫᱚ ᱚᱱᱟ ᱨᱩᱣᱟᱹ ᱦᱟᱹᱥᱩ ᱨᱮᱫᱚ ᱴᱟᱴᱠᱟ ᱫᱚ ᱚᱠᱟᱨᱮ ᱠᱟᱹᱢᱤ ᱯᱩᱭᱥᱟᱹ ᱫᱚᱠᱚ ᱮᱢ ᱜᱚᱫ ᱟᱢᱟ, ᱥᱮ ᱚᱠᱟᱨᱮ ᱠᱟᱹᱢᱤᱢ ᱧᱟᱢ ᱜᱚᱫᱟ? ᱟᱢ ᱡᱮᱢ ᱪᱤᱱᱛᱟᱹᱜ ᱠᱟᱱᱟ᱾ ᱭᱟ, ᱫᱟᱠᱟ ᱩᱛᱩ ᱫᱚ ᱟᱫᱚᱢ ᱪᱚᱸᱫᱟ ᱟᱠᱟᱫ ᱥᱮ ᱵᱟᱝ? ᱨᱮᱸᱜᱮᱡ ᱟᱹᱜᱩ ᱠᱟᱹᱫᱤᱧᱟ ᱟᱹᱰᱤ ᱡᱳᱨ᱾ ᱪᱚᱸᱫᱟ ᱟᱠᱟᱫ ᱜᱤᱭᱟᱹᱧ᱾ ᱪᱚᱸᱫᱟ ᱟᱠᱟᱫ? ᱪᱟᱞᱟᱜ ᱢᱮ ᱫᱩ, ᱤᱧ ᱫᱚ ᱵᱟᱹᱧ ᱞᱩ ᱫᱟᱲᱮᱭᱟᱜᱼᱟ, ᱵᱮᱥ ᱜᱮ ᱵᱟᱹᱧ ᱵᱩᱡᱷᱟᱹᱣᱮᱫᱼᱟ ᱢᱚᱱᱮ ᱡᱤᱣᱤ ᱠᱚ᱾ ᱦᱳᱭ, ᱩᱱᱤ ᱰᱟᱹᱝᱨᱤ ᱵᱟᱞᱟ ᱦᱤᱡᱩᱜ ᱠᱷᱟᱱ ᱦᱚᱦᱚᱭ ᱢᱮ, ᱦᱳᱭ᱾ ᱦᱳᱭ, ᱦᱚᱦᱚ ᱢᱮ ᱦᱟᱸᱜ᱾ ᱮᱨᱟ ᱢᱟ, ᱩᱱᱤ ᱫᱤᱠᱩ ᱦᱮᱨᱮᱞ ᱜᱮ ᱯᱟᱞᱮ ᱦᱤᱡᱩᱜ ᱠᱟᱱᱟᱭ᱾ ᱛᱮᱦᱮᱧ ᱫᱚ ᱰᱟᱹᱝᱨᱤ ᱤᱫᱤ ᱩᱛᱟᱹᱨ ᱠᱤᱱ ᱜᱮᱭᱟᱭ᱾ ᱵᱟᱝᱟ, ᱛᱮᱦᱮᱧ ᱫᱚ ᱡᱟᱦᱟᱸ ᱞᱮᱠᱟ ᱨᱤᱧ ᱵᱷᱮᱡᱟ ᱨᱩᱣᱟᱹᱲ ᱜᱮ, ᱵᱟᱹᱧ ᱤᱫᱤ ᱦᱚᱪᱚ ᱟᱭᱟ᱾ ᱛᱟᱨᱯᱚᱨᱮ ᱦᱮᱡ ᱞᱮᱱ ᱜᱮ ᱦᱟᱸᱜ ᱴᱨᱟᱭ᱾ ᱢᱟᱹᱞᱤᱠ ᱚᱠᱟ ᱟᱠᱟᱱᱟᱭ? ᱵᱟᱹᱱᱩᱭᱟ, ᱩᱱᱤ ᱫᱚ ᱦᱟᱱᱛᱮ ᱪᱟᱞᱟᱣ ᱟᱠᱟᱱᱟ, ᱚᱠᱟ ᱥᱮᱫ? ᱚᱠᱟᱛᱮ ᱪᱟᱞᱟᱣ ᱠᱟᱱᱟ? ᱫᱩᱥᱮ ᱫᱩᱥᱮ ᱠᱟᱹᱴᱤᱡ ᱦᱚᱦᱚᱣᱟᱭ ᱵᱤᱱ᱾ ᱵᱟᱹᱪᱩᱜ ᱮᱭᱟ, ᱵᱟᱹᱪᱩᱜ ᱮᱭᱟ ᱩᱱᱤ ᱫᱚ᱾ ᱴᱷᱤᱠ ᱜᱮᱭᱟ, ᱵᱟᱹᱱᱩᱜ ᱠᱤᱱᱟ ᱛᱚ? ᱟᱹᱞᱤᱧ ᱫᱚ ᱰᱟᱝᱨᱤ ᱤᱫᱤ ᱦᱮᱡ ᱠᱟᱱᱟᱞᱤᱧ᱾ ᱚᱠᱟ ᱰᱟᱝᱨᱤ ᱢᱮᱱᱟᱜ ᱠᱤᱱᱟ ᱫᱮᱠᱷᱟᱣ ᱟᱹᱞᱤᱧ ᱵᱤᱱ ᱥᱮ, ᱤᱫᱤ ᱠᱚᱣᱟᱞᱤᱧ᱾ ᱵᱟᱝᱟ, ᱵᱟᱝᱟ, ᱰᱟᱝᱨᱤ ᱠᱚᱫᱚ ᱵᱟᱞᱮ ᱮᱢᱚᱜᱼᱟ, ᱯᱩᱭᱥᱟᱹ ᱜᱮᱞᱮ ᱨᱩᱣᱟᱹᱲ ᱠᱟᱜ ᱛᱟᱵᱤᱱᱟ ᱦᱟᱸᱜ᱾ ᱤᱧ ᱫᱚ ᱚᱱᱟ ᱠᱟᱛᱷᱟ ᱵᱟᱝ ᱵᱩᱡᱷᱟᱹᱜ ᱠᱟᱱᱟ᱾ ᱤᱧ ᱫᱚ ᱯᱚᱭᱥᱟ ᱮᱢ ᱠᱟᱱᱟ ᱢᱟᱱᱮ ᱰᱟᱝᱨᱤ ᱤᱫᱤ ᱠᱟᱱᱟ᱾ ᱵᱟᱝᱟ, ᱵᱟᱝᱟ, ᱛᱮᱦᱮᱧ ᱫᱚ ᱵᱟᱞᱮ ᱮᱢᱚᱜᱼᱟ, ᱟᱨ ᱢᱤᱫ ᱫᱤᱱ ᱦᱟᱸᱜ ᱦᱤᱡᱩᱜ ᱵᱤᱱ᱾ ᱛᱮᱦᱮᱧ ᱫᱚ ᱵᱟᱞᱮ ᱮᱢᱚᱜᱼᱟ, ᱛᱮᱦᱮᱧ ᱫᱚ ᱢᱚᱝᱜᱚᱞ ᱵᱟᱨ ᱠᱟᱱᱟ᱾ ᱤᱧ ᱫᱚ ᱚᱱᱟ ᱠᱟᱛᱷᱟ ᱠᱚᱫᱚ ᱵᱟᱝ ᱵᱩᱡᱷᱟᱹᱜ ᱠᱟᱱᱟ᱾ ᱤᱧ ᱫᱚ ᱦᱮᱡ ᱠᱟᱱᱟ ᱢᱟᱱᱮ ᱰᱟᱝᱨᱤ ᱤᱫᱤ ᱠᱟᱛᱮ ᱪᱟᱞᱟᱜᱼᱟ ᱛᱮᱦᱮᱧ ᱫᱚ᱾ ᱵᱟᱨ ᱯᱮ ᱫᱷᱟᱣ ᱯᱟᱨᱟ ᱨᱩᱣᱟᱹᱲ ᱠᱟᱱᱟ ᱤᱧ ᱱᱚᱣᱟ ᱠᱷᱟᱹᱛᱤᱨ᱾ ᱤᱧ ᱫᱚ ᱛᱮᱦᱮᱧ ᱰᱟᱝᱨᱤ ᱤᱫᱤ ᱠᱟᱛᱮ ᱪᱟᱞᱟᱜ ᱠᱟᱱᱟ᱾ ᱵᱟᱝᱟ, ᱵᱟᱝᱟ, ᱛᱮᱦᱮᱧ ᱫᱚ ᱵᱟᱝᱟ, ᱟᱨ ᱢᱤᱫ ᱫᱤᱱ ᱞᱟᱹᱭ ᱠᱮᱜᱼᱟ ᱞᱤᱧ ᱯᱟᱨᱟ, ᱛᱮᱦᱮᱧ ᱫᱚ ᱨᱩᱣᱟᱹᱲ ᱵᱤᱱ᱾ ᱫᱮᱞᱟ, ᱫᱮᱞᱟ, ᱫᱮᱠᱷᱟᱣ ᱵᱤᱱ ᱚᱠᱟᱨᱮ ᱰᱟᱝᱨᱤ ᱢᱮᱱᱟᱜ ᱠᱤᱱᱟ, ᱤᱧ ᱤᱫᱤ ᱠᱟᱱᱟ ᱞᱚᱜᱚᱱ᱾ ᱵᱟᱝᱟ, ᱞᱟᱹᱭ ᱠᱮᱜᱼᱟ ᱥᱮ ᱞᱤᱧ᱾ ᱮ ᱢᱟ, ᱛᱤᱨᱮ ᱦᱮᱡ ᱟᱠᱟᱱᱟ ᱱᱩᱭ ᱫᱚ, ᱟᱫᱚ ᱵᱟᱢ ᱦᱚᱦᱚᱣᱟᱹᱧ ᱠᱟᱱᱟ ᱤᱧ ᱫᱚ᱾ ᱪᱮᱫ ᱤᱧ ᱦᱚᱦᱚᱣᱟᱢᱟ? ᱟᱨ ᱤᱧ ᱢᱟᱱᱟ ᱞᱮᱫ ᱢᱤᱭᱟᱹᱧ ᱥᱮ? ᱢᱟᱱᱟ ᱞᱮᱫ ᱢᱮᱭᱟ? ᱭᱟ, ᱱᱩᱭ ᱰᱟᱝᱨᱤ ᱤᱫᱤ ᱦᱮᱡ ᱟᱠᱟᱱ ᱫᱚ ᱟᱨ ᱢᱟᱱᱟ ᱞᱮᱫ, ᱦᱮᱱᱟ ᱞᱟᱝ ᱨᱚᱯᱚᱲ ᱫᱚ ᱮᱢᱟᱭᱟ ᱱᱟ ᱛᱮᱦᱮᱧ ᱫᱚ᱾ ᱵᱟᱝᱟ, ᱤᱧ ᱫᱚ ᱵᱟᱝ ᱤᱧ ᱢᱮᱛᱟᱫ ᱢᱮᱭᱟ᱾ ᱪᱮᱫᱟᱜ ᱵᱟᱝ? ᱵᱟᱝ ᱜᱮ᱾ ᱵᱟᱝᱟ, ᱮᱱᱛᱮ ᱛᱮᱦᱮᱧ ᱮᱢ ᱦᱩᱭᱩᱜᱼᱟ᱾ ᱯᱩᱭᱥᱟᱹ ᱜᱮ ᱞᱟᱝ ᱨᱩᱣᱟᱹᱲ ᱠᱟᱛᱮ᱾ ᱯᱩᱭᱥᱟᱹ ᱠᱚᱫᱚ ᱵᱟᱝ, ᱟᱨ ᱢᱤᱫ ᱫᱷᱟᱣ ᱦᱟᱛᱟᱣ, ᱚᱱᱟ ᱫᱚᱨᱠᱟᱨ ᱡᱚᱛᱚᱢ ᱦᱟᱛᱟᱣ ᱠᱮᱜᱼᱟ, ᱟᱨ ᱚᱱᱠᱟ ᱫᱚ ᱵᱟᱝ, ᱚᱱᱟ ᱰᱟᱝᱨᱤ ᱫᱚ ᱤᱫᱤ ᱠᱟᱱᱟ᱾ ᱫᱮ, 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 ᱞᱚᱜᱚᱱ, ᱤᱧ ᱟᱢ ᱞᱮᱴᱚᱜ ᱵᱟᱢ ᱵᱩᱡᱷᱟᱹᱣᱟ᱾ ᱟᱞᱚᱢ ᱚᱱᱠᱟᱜᱼᱟ, ᱟᱯᱮ ᱠᱩᱲᱤ ᱦᱚᱯᱚᱱ ᱫᱚᱯᱮ ᱤᱱᱠᱟᱹᱱ ᱜᱮᱭᱟ᱾ ᱯᱚᱭᱥᱟ ᱫᱚᱨᱠᱟᱨ ᱡᱚᱠᱷᱚᱱ ᱛᱚ ᱤᱧ ᱜᱮᱢ ᱴᱷᱮᱞᱟᱣᱤᱧ ᱠᱟᱱᱟ, ᱢᱟ ᱚᱠᱟᱨᱮ ᱯᱚᱭᱥᱟᱢ ᱧᱟᱢᱟ, ᱯᱚᱭᱥᱟᱢ ᱧᱟᱢᱟ᱾ ᱟᱨ ᱱᱤᱛᱚᱜ ᱯᱚᱭᱥᱟᱧ ᱧᱟᱢᱟᱜ ᱢᱮ ᱠᱷᱟᱱ ᱟᱫᱚ ᱟᱢ ᱵᱟᱢ ᱨᱮᱵᱮᱱ ᱠᱟᱱᱟ᱾ ᱦᱳᱭ, ᱮᱠᱞᱟ ᱛᱮᱢ ᱡᱚᱛᱚᱱ ᱦᱟᱨᱟ ᱟᱠᱟᱫ ᱠᱤᱱᱟ ᱛᱚ, ᱚᱱᱟ ᱛᱮᱜᱮ ᱚᱱᱠᱟᱢ ᱞᱟᱹᱭᱮᱫᱼᱟ᱾ ᱱᱤᱛᱚᱜ ᱚᱱᱟ ᱥᱟᱹᱨᱫᱤ ᱥᱚᱢᱚᱭ ᱨᱮ ᱚᱱᱠᱟᱱ ᱤᱭᱟᱹ ᱠᱟᱛᱷᱟ ᱟᱞᱚᱢ ᱩᱰᱩᱠᱟ ᱵᱟᱲᱟᱭᱟ᱾ ᱩᱱᱤ ᱦᱮᱡ ᱟᱠᱟᱱᱟᱭ ᱰᱟᱹᱝᱨᱤ ᱤᱫᱤ, ᱱᱤᱛᱚᱜ ᱟᱢ ᱫᱩᱱᱤᱭᱟᱹ ᱠᱟᱛᱷᱟ ᱟᱢ ᱦᱟᱨᱟ ᱠᱮᱫ ᱠᱚᱣᱟ᱾ ᱟᱫᱚ ᱤᱧ ᱫᱚ ᱵᱟᱹᱧ ᱪᱷᱩᱴᱟᱹᱣ ᱠᱟᱱᱟ ᱰᱟᱹᱝᱨᱤ ᱜᱩᱯᱤ ᱫᱚ᱾ ᱮᱰᱮᱢ ᱪᱷᱩᱴᱟᱹᱣ ᱜᱚᱫᱚᱜ ᱠᱟᱱᱟ, ᱠᱷᱟᱹᱞᱤ ᱥᱮᱛᱟᱜ ᱮᱱ ᱠᱷᱟᱱ ᱜᱮ ᱰᱟᱹᱝᱨᱤ ᱚᱰᱚᱠ ᱦᱚᱸ ᱵᱟᱝᱟ, ᱦᱟᱱᱛᱮ ᱨᱮ ᱠᱩᱞᱦᱤ ᱯᱤᱸᱰᱟᱹ ᱪᱟᱞᱟᱣ ᱠᱟᱛᱮ ᱚᱱᱛᱮᱢ ᱫᱩᱲᱩᱵ ᱠᱚᱜᱼᱟ᱾ ᱭᱟ, ᱩᱱᱟᱹᱜ ᱠᱟᱛᱷᱟ ᱛᱮᱦᱮᱧ ᱵᱟᱞᱟᱝ ᱠᱷᱟᱹᱯᱟᱹᱨᱤᱭᱟ, ᱤᱧ ᱫᱚ ᱱᱚᱝᱠᱟ ᱛᱮᱫᱚ ᱟᱨ ᱡᱟᱦᱟᱸ ᱛᱤᱥᱚᱜ ᱫᱚ ᱵᱟᱠᱚ ᱮᱢᱟᱞᱟᱝ᱾ ᱭᱟ, ᱟᱨᱦᱚᱸ ᱱᱟᱜ ᱰᱟᱹᱝᱨᱤ ᱟᱨᱦᱚᱸᱢ ᱟᱹᱜᱩ ᱟᱹᱞᱤᱧ ᱜᱮ ᱫᱚ ᱥᱮ? ᱟᱨᱦᱚᱸ ᱵᱮᱥ ᱵᱮᱥ ᱠᱚᱜᱮ ᱟᱹᱜᱩ ᱟᱞᱟᱝ᱾ ᱦᱳᱭ, ᱱᱩᱠᱤᱱ ᱞᱟᱝ ᱮᱢᱟᱭ ᱠᱷᱟᱱ ᱟᱨᱦᱚᱸ ᱵᱮᱥ ᱵᱮᱥ ᱰᱟᱹᱝᱨᱤ ᱟᱹᱜᱩ ᱟᱞᱟᱝ, ᱟᱨᱦᱚᱸ ᱞᱟᱝ ᱧᱟᱢ ᱠᱚᱜᱮᱭᱟ ᱱᱟᱜ᱾ ᱦᱳᱭ ᱛᱚ ᱛᱚᱵᱮ, ᱤᱧ ᱫᱚ ᱵᱟᱹᱧ ᱵᱟᱲᱟᱭᱟ, ᱟᱢ ᱪᱮᱫ ᱞᱮᱠᱟᱢ ᱚᱱᱠᱟᱭ ᱢᱮ᱾ ᱭᱟ, ᱟᱢᱮᱢ ᱞᱟᱹᱭᱟᱢ, ᱟᱢᱮᱢ ᱦᱟᱨᱟ ᱟᱠᱟᱫ ᱠᱟᱱᱟ, ᱟᱢᱮᱢ ᱟᱹᱥᱩᱞᱮᱫ ᱠᱟᱱ ᱛᱟᱦᱮᱸᱫ, ᱟᱢ ᱛᱮ ᱨᱟᱲᱟ ᱛᱮ ᱚᱠᱟ ᱞᱮᱠᱟᱢ ᱵᱟᱝᱟ, ᱵᱟᱝᱟ, ᱟᱢ ᱜᱮ ᱥᱮᱱᱚᱜ ᱢᱮ ᱫᱩ᱾ ᱤᱧ ᱫᱚ ᱱᱟᱦᱟᱜ ᱚᱸᱰᱮᱧ ᱥᱮᱱ ᱞᱮᱱᱠᱷᱟᱱ ᱫᱟᱭᱟ ᱜᱤᱧ ᱵᱩᱡᱷᱟᱹᱣᱟ ᱱᱟᱦᱟᱜ, ᱵᱟᱭ ᱮᱢᱚᱜ ᱥᱟᱱᱟᱧᱟ, ᱟᱢ ᱜᱮ ᱥᱮᱱᱚᱜ ᱢᱮ᱾ ᱚ, ᱴᱷᱤᱠ ᱜᱮᱭᱟ ᱛᱚᱵᱮ᱾ ᱫᱮᱞᱟ, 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 ᱞᱚᱜᱚᱱ ᱦᱤᱡᱩᱜ ᱵᱤᱱ, ᱤᱧ ᱞᱚᱜᱚᱱ ᱪᱟᱞᱟᱜ ᱤᱧ᱾ ᱦᱳᱭ, ᱟᱨ ᱪᱮᱫ ᱢᱟᱥᱮ? ᱩᱱᱠᱤᱱ ᱢᱟᱱᱟ ᱤᱫᱤ ᱠᱟᱱᱟ, ᱟᱨ ᱩᱱᱠᱤᱱ ᱟᱨ ᱵᱟᱨᱭᱟ ᱰᱟᱝᱨᱟ, ᱩᱱᱠᱤᱱ ᱜᱮ ᱥᱟᱨᱮᱡᱚᱜ ᱠᱟᱱᱟ᱾ ᱩᱱᱠᱤᱱ ᱱᱟᱜ ᱛᱮᱦᱮᱧ ᱩᱱᱤ ᱰᱮᱢᱠᱟ ᱯᱟᱹᱲᱤ ᱠᱟᱱᱟ, ᱞᱚᱜᱚᱱ ᱧᱚᱜ ᱟᱲᱟᱜ ᱠᱤᱱ ᱢᱮ, ᱦᱳᱭ᱾ ᱰᱮᱢᱠᱟ ᱩᱱᱤ ᱜᱩᱯᱤ ᱤᱫᱤ ᱠᱟᱱᱟ, ᱛᱮᱦᱮᱧ ᱫᱚ ᱰᱮᱢᱠᱟ ᱛᱤᱠᱤᱱᱟᱜ ᱯᱟᱹᱲᱤ ᱠᱟᱱᱟ᱾ ᱛᱚ ᱟᱢ ᱚᱠᱟ ᱛᱮᱢ ᱪᱟᱞᱟᱣ ᱜᱚᱫᱚᱜ ᱛᱮ? ᱭᱟ, ᱱᱩᱭ ᱚᱱᱛᱮ ᱟᱛᱨᱟᱧ ᱞᱟᱜᱟ ᱤᱫᱤ ᱛᱟᱭᱟ, ᱟᱫᱚ ᱚᱠᱟ ᱛᱮᱧ ᱪᱟᱞᱟᱣ ᱜᱚᱫᱚᱜᱼᱟ? ᱟᱨᱦᱚᱸ ᱟᱛᱨᱟᱢ ᱞᱟᱜᱟ ᱤᱫᱤ ᱤᱱᱟᱹ ᱛᱮᱠᱚ ᱟᱲᱟᱜ ᱠᱚᱣᱟ ᱱᱟᱦᱟᱜ, ᱟᱫᱚ ᱩᱱᱟᱹᱜ ᱥᱟᱺᱜᱤᱧ ᱟᱨᱦᱚᱸ ᱤᱧ ᱜᱮ ᱱᱟᱦᱟᱜ ᱮᱢ ᱞᱟᱜᱟ ᱤᱫᱤ ᱫᱤᱧᱟ᱾ ᱱᱚᱰᱮ ᱚᱱᱟ ᱪᱷᱟᱴᱠᱟ ᱥᱮᱱᱮᱢ ᱞᱟᱜᱟ ᱩᱰᱩᱠ ᱞᱮᱠᱤᱱ ᱠᱷᱟᱱ ᱜᱮ ᱜᱚᱴ ᱰᱟᱹᱝᱨᱤ ᱥᱟᱞᱟᱜ ᱠᱚ ᱪᱟᱞᱟᱜᱼᱟ, ᱞᱟᱜᱟ ᱛᱚᱨᱟ ᱠᱤᱱᱟ ᱠᱚ᱾ ᱫᱮᱞᱟ, ᱫᱮᱞᱟ, ᱞᱚᱜᱚᱱ, ᱟᱹᱵᱤᱱᱟᱜ ᱠᱟᱹᱭᱡᱟᱹ ᱠᱷᱟᱹᱯᱟᱹᱨᱤ ᱵᱟᱝ ᱟᱸᱡᱚᱢᱚᱜ ᱠᱟᱱᱟ, ᱞᱚᱜᱚᱱ ᱟᱲᱟᱜ ᱦᱟᱛᱟᱲ ᱠᱤᱱ ᱱᱚᱛᱮ ᱦᱚᱸ ᱠᱚ ᱞᱟᱹᱭᱟ ᱠᱚ᱾ ᱞᱟᱜᱟ ᱛᱚᱨᱟ ᱠᱚᱣᱟ ᱠᱚ ᱚᱱᱛᱮ᱾ ᱱᱚᱣᱟ ᱜᱩᱯᱤ ᱛᱮᱠᱚ ᱟᱲᱟᱜ ᱠᱮᱫ ᱠᱚᱣᱟ ᱥᱮ ᱵᱟᱝ? ᱭᱟ, ᱰᱟᱹᱝᱨᱤ ᱟᱲᱟᱜ ᱠᱚᱯᱮ, ᱭᱟ, ᱰᱟᱹᱝᱨᱤ ᱟᱲᱟᱜ ᱠᱚᱯᱮ᱾ ᱡᱩᱫᱤ ᱯᱮ ᱛᱟᱭᱚᱢᱚᱜ ᱠᱷᱟᱱ ᱞᱟᱜᱟ ᱤᱫᱤ ᱦᱚᱴᱚ ᱠᱟᱠᱚ ᱯᱮ ᱱᱟᱜ ᱚᱱᱛᱮ ᱵᱟᱹᱫᱽ ᱥᱮᱱ ᱱᱟᱜ᱾ ᱮ ᱱᱟᱱᱫᱩ ᱫᱟ, ᱰᱟᱹᱝᱨᱤ ᱟᱲᱟᱜ ᱠᱚᱯᱮᱭᱟ᱾ ᱮᱭ ᱫᱷᱟᱱᱟ ᱫᱤ, ᱰᱟᱹᱝᱨᱤ ᱟᱲᱟᱜ ᱠᱚᱯᱮ ᱱᱟ᱾ ᱦᱳᱭ, ᱞᱚᱜᱚᱱ ᱞᱚᱜᱚᱱ ᱟᱲᱟᱜ ᱠᱚᱯᱮ᱾ ᱟᱨ ᱵᱟᱠᱷᱟᱱ ᱟᱯᱮ ᱞᱚᱜᱚᱱ ᱜᱮ ᱟᱲᱟᱜ ᱠᱚᱯᱮ, ᱟᱨ ᱵᱟᱠᱷᱟᱱ ᱵᱟᱹᱞᱤᱧ ᱜᱩᱯᱤ ᱠᱚᱣᱟ᱾ ᱵᱟᱠᱷᱟᱱ ᱦᱟᱸᱰᱮ ᱵᱟᱹᱫᱽ ᱨᱮᱯᱮ ᱤᱫᱤ ᱦᱚᱴᱚ ᱠᱟᱠᱚᱣᱟ ᱱᱟᱜ ᱰᱟᱹᱝᱨᱤ᱾ ᱵᱟᱯᱨᱮ, ᱵᱟᱯᱨᱮ, ᱪᱮᱫ ᱥᱤᱛᱩᱝ ᱭᱟ᱾ ᱦᱟᱯᱮ ᱠᱟᱹᱴᱤᱡ ᱫᱩᱲᱩᱵ ᱡᱤᱨᱟᱹᱣ ᱧᱚᱜ ᱞᱮᱱ ᱜᱮᱭᱟ᱾ ᱱᱚᱣᱟ ᱥᱤᱛᱩᱝ ᱦᱚᱸ ᱛᱮᱦᱮᱧ ᱢᱟ ᱟᱹᱰᱤ ᱪᱟᱴᱮᱭᱟ ᱥᱤᱛᱩᱝ ᱠᱟᱱ ᱫᱚᱭᱟ᱾ ᱥᱮ ᱩᱱᱫᱤᱱ ᱫᱚ ᱩᱱᱟᱹᱜ ᱫᱚ ᱵᱟᱭ ᱥᱤᱛᱩᱝ ᱮᱫ ᱛᱟᱦᱮᱸᱫ, ᱢᱮᱱᱠᱷᱟᱱ ᱛᱮᱦᱮᱧ ᱫᱚ ᱟᱹᱰᱤ ᱪᱟᱴᱮ ᱥᱤᱛᱩᱝ ᱠᱟᱱᱟ᱾ ᱡᱟᱦᱳ, ᱱᱤᱛ ᱠᱟᱹᱴᱤᱡ ᱰᱟᱹᱝᱨᱤ ᱥᱟᱹᱱᱛᱤ ᱛᱮᱠᱚ ᱟᱹᱛᱤᱧ ᱧᱚᱜ ᱠᱮᱜᱼᱟ᱾ ᱟᱨ ᱵᱟᱠᱷᱟᱱ ᱦᱟᱱᱛᱮ ᱱᱟᱛᱮ ᱠᱚ ᱫᱟᱹᱲ᱾ ᱫᱤᱯᱟ, ᱫᱤᱯᱟ ᱫᱚ ᱦᱟᱹᱱᱤ ᱦᱟᱱᱛᱮ ᱨᱮ ᱜᱷᱮᱨᱟᱣ ᱵᱟᱲᱟᱭᱮᱫ ᱠᱚᱣᱟ᱾ ᱭᱟ, ᱫᱤᱯᱟ, ᱛᱟᱦᱮᱸ ᱦᱟᱛᱟᱲ ᱦᱚᱪᱚ ᱠᱚᱢ, ᱟᱹᱛᱤᱧ ᱟᱠᱚ, ᱟᱹᱛᱤᱧ ᱦᱟᱛᱟᱲ ᱦᱚᱪᱚ ᱠᱚᱢ ᱥᱮ, ᱩᱱᱤ ᱫᱤᱯᱟ ᱫᱚ ᱢᱟᱨᱠᱮᱴᱚᱜ ᱠᱟᱱᱟ ᱥᱮ᱾ ᱮ ᱫᱤᱯᱟ, ᱭᱟ, ᱦᱮᱡ ᱞᱮᱱ ᱢᱮ, ᱦᱮᱡ ᱞᱮᱱ ᱢᱮ᱾ ᱦᱤᱡᱩᱜ, ᱦᱤᱡᱩᱜ, ᱦᱤᱡᱩᱜ᱾ ᱱᱚᱰᱮ ᱠᱟᱹᱴᱤᱡ ᱡᱤᱨᱟᱹᱣ ᱧᱚᱜ᱾ ᱫᱩᱲᱩᱵ ᱢᱮ, ᱫᱩᱲᱩᱵ ᱢᱮ᱾ ᱥᱤᱛᱩᱝ ᱢᱟ ᱥᱤᱛᱩᱝ ᱜᱮ, ᱟᱹᱰᱤ ᱠᱟᱡᱟᱠ ᱥᱤᱛᱩᱝ ᱠᱟᱱᱟ᱾ ᱮ ᱫᱤᱯᱟ, ᱪᱮᱫ ᱤᱧ ᱢᱮᱱᱮᱫ ᱛᱟᱦᱮᱱᱟ ᱢᱟᱥᱮ? ᱪᱮᱫ ᱵᱟ? ᱰᱟᱹᱝᱨᱤ ᱢᱟ ᱱᱚᱰᱮ ᱠᱚ ᱟᱹᱛᱤᱧᱮᱫ ᱛᱟᱞᱟᱝᱟ, ᱦᱳᱭ᱾ ᱚᱱᱟᱛᱤᱧ ᱞᱟᱹᱭᱮᱫ ᱛᱟᱦᱮᱱ, ᱩᱞ ᱵᱟᱜᱟᱱ ᱥᱮ ᱩᱞ ᱡᱚᱢ ᱞᱟᱝ ᱪᱟᱞᱟᱣ ᱠᱚᱜᱼᱟ ᱦᱩᱛᱠᱟᱹᱢ᱾ ᱚ, ᱵᱟᱵᱟ ᱨᱮ, ᱠᱚᱢ ᱟᱫᱚ ᱩᱞ ᱡᱚᱢ ᱡᱚᱢ ᱪᱟᱞᱟᱣ ᱜᱚᱫ ᱠᱟᱜ ᱢᱮᱭᱟ᱾ ᱭᱟ, ᱦᱳᱭ, ᱱᱚᱣᱟ ᱥᱤᱛᱩᱝ ᱵᱮᱲᱟ ᱡᱩᱫᱤ ᱩᱞᱮᱢ ᱡᱚᱢ ᱠᱷᱟᱱ ᱟᱹᱰᱤ ᱪᱚᱨᱚᱠ ᱵᱩᱡᱷᱟᱹᱜᱼᱟ᱾ ᱤᱱᱟᱹᱜ ᱜᱮ ᱟᱢ ᱫᱚ ᱪᱚᱨᱚᱠ ᱵᱩᱡᱷᱟᱹᱣ ᱢᱮ᱾ ᱡᱩᱫᱤ ᱱᱚᱰᱮ ᱰᱟᱝᱨᱤ ᱠᱚ ᱟᱫᱚᱜ ᱟᱠᱚ, ᱟᱛᱳ ᱨᱮᱠᱚ ᱡᱩᱨᱤᱢᱟᱱᱟ ᱞᱟᱝᱟ ᱦᱟᱸᱜ᱾ ᱭᱟ, ᱚᱱᱟ ᱢᱟ ᱤᱧ ᱦᱚᱧ ᱴᱷᱤᱠᱟᱹᱭᱟ, ᱡᱩᱫᱤ ᱰᱟᱝᱨᱤ ᱠᱚ ᱟᱫᱚᱜ ᱠᱷᱟᱱ ᱡᱩᱨᱤᱢᱟᱱᱟ᱾ ᱢᱮᱱᱠᱷᱟᱱ ᱫᱤᱯᱟ, ᱱᱚᱰᱮ ᱜᱮ ᱟᱹᱰᱤ ᱟᱹᱰᱤ ᱜᱷᱟᱹᱲᱤᱡ ᱠᱚ ᱟᱹᱛᱤᱧᱟ, ᱢᱟᱱᱮ 3 ᱜᱷᱚᱱᱴᱟ ᱜᱟᱱ ᱠᱚ ᱟᱹᱛᱤᱧᱟ ᱱᱚᱰᱮ ᱜᱮ᱾ ᱟᱞᱟᱝ ᱦᱮᱡ ᱵᱟᱲᱟ ᱛᱮᱦᱚᱸ ᱱᱚᱰᱮ ᱜᱮᱠᱚ ᱟᱹᱛᱤᱧ ᱛᱟᱦᱮᱱᱟ᱾ ᱩᱞ ᱡᱚᱢ ᱠᱟᱹᱴᱤᱡ ᱞᱟᱝ ᱪᱟᱞᱟᱣ ᱧᱚᱜᱚᱜ ᱜᱮᱭᱟ᱾ ᱚᱦᱚ, ᱠᱷᱟᱹᱞᱤ ᱩᱞ ᱡᱚᱢ, ᱩᱞ ᱡᱚᱢ᱾ ᱟᱢ ᱪᱮᱫ ᱩᱱᱠᱩᱢ ᱠᱩᱞᱤ ᱟᱠᱟᱫ ᱠᱚᱣᱟ ᱱᱚᱰᱮ 3 ᱜᱷᱚᱱᱴᱟ ᱠᱚ ᱟᱹᱛᱤᱧᱟ ᱢᱮᱱᱛᱮ? ᱟᱢ ᱫᱚ ᱪᱮᱫ ᱰᱟᱝᱨᱤ ᱥᱟᱞᱟᱜ ᱮᱢ ᱨᱚᱯᱚᱲ ᱠᱟᱱᱟ? ᱭᱟ, ᱨᱚᱯᱚᱲ ᱠᱟᱛᱷᱟ ᱫᱚ ᱵᱟᱝᱟ, ᱟᱢ ᱢᱟ ᱰᱟᱝᱨᱤ ᱥᱟᱞᱟᱜ ᱪᱮᱫ ᱞᱮᱠᱟᱢ ᱨᱚᱯᱚᱲᱟ? ᱤᱧ ᱢᱚᱱᱮ ᱢᱮᱱᱮᱫ ᱛᱤᱧᱟ ᱱᱚᱰᱮ ᱜᱮᱠᱚ ᱟᱹᱛᱤᱧᱟ 3 ᱜᱷᱚᱱᱴᱟ ᱜᱟᱱ ᱫᱚ᱾ ᱚᱦᱚ, ᱚᱦᱚ, ᱤᱧ ᱫᱚ ᱵᱟᱝ ᱤᱧ ᱪᱟᱞᱟᱜᱼᱟ᱾ ᱡᱩᱫᱤ ᱟᱫᱚᱜ ᱟᱠᱚ ᱰᱟᱝᱨᱤ, ᱟᱛᱳ ᱨᱮᱠᱚ ᱡᱩᱨᱤᱢᱟᱱᱟ ᱞᱟᱝᱟ᱾ ᱭᱟ, ᱚᱱᱟ ᱡᱩᱨᱤᱢᱟᱱᱟ ᱠᱟᱛᱷᱟ ᱢᱟ ᱮᱱᱟᱝ ᱡᱮᱠᱷᱟ ᱵᱟᱨ ᱡᱮᱠᱷᱟ ᱜᱟᱱᱮᱢ ᱞᱟᱹᱭ ᱠᱮᱜᱼᱟ᱾ ᱫᱩ, ᱜᱮᱨᱮᱱᱴᱤ ᱮᱢᱟᱢ ᱠᱟᱱᱟ, ᱟᱞᱟᱝ ᱪᱟᱞᱟᱜ ᱡᱚᱠᱷᱚᱱ ᱱᱚᱰᱮ ᱠᱚ ᱟᱹᱛᱤᱧᱟ, ᱟᱞᱟᱝ ᱩᱞ ᱡᱚᱢ ᱯᱚᱴᱟ ᱠᱟᱛᱮ ᱨᱩᱣᱟᱹᱲ ᱦᱮᱡ ᱵᱟᱫ ᱛᱮᱦᱚᱸ ᱱᱚᱰᱮ ᱠᱚ ᱟᱹᱛᱤᱧᱟ, ᱫᱩ ᱜᱮᱨᱮᱱᱴᱤ ᱞᱟᱹᱭᱟᱢ ᱠᱟᱱᱟ᱾ ᱮᱱᱛᱮ ᱨᱮᱦᱚᱸ ᱩᱞ ᱡᱚᱢ ᱠᱟᱹᱴᱤᱡ ᱞᱟᱝ ᱪᱟᱞᱟᱣ ᱧᱚᱜᱚᱜ ᱜᱮᱭᱟ ᱫᱤᱯᱟ᱾ ᱛᱮᱦᱮᱧ ᱮᱠᱞᱟ ᱠᱚ ᱵᱷᱮᱡᱟ ᱠᱟᱫᱤᱧ ᱛᱮ ᱟᱢ ᱥᱟᱞᱟᱜ ᱩᱞ ᱡᱚᱢᱮᱢ ᱰᱚᱰᱮ ᱜᱚᱫ ᱤᱧ ᱠᱟᱱᱟ ᱵᱟᱝ? ᱭᱟ, ᱟᱢ ᱢᱟ ᱫᱤᱯᱟ ᱚᱱᱮ ᱚᱱᱠᱟ ᱟᱢ ᱢᱟᱢ ᱱᱟᱣᱟᱜ ᱠᱟᱱ ᱜᱮ ᱛᱟᱞᱟᱝ ᱫᱚ, ᱱᱟᱣᱟᱜ ᱠᱟᱱ ᱜᱮ ᱛᱟᱞᱟᱝ ᱟᱢ᱾ ᱩᱱᱟᱹᱜ ᱥᱮᱨᱢᱟ ᱞᱟᱝ ᱫᱩᱞᱟᱹᱲ ᱠᱮᱜᱼᱟ, ᱢᱟᱱᱮ ᱟᱢ ᱦᱚᱸ ᱟᱨᱚᱢ ᱞᱟᱹᱭᱟ ᱩᱞ ᱡᱚᱢ ᱤᱧ ᱥᱟᱞᱟᱜ ᱵᱟᱢ ᱪᱟᱞᱟᱜᱼᱟ, ᱟᱨᱦᱚᱸ ᱱᱟᱣᱟ ᱞᱮᱠᱟᱢ ᱞᱟᱹᱭᱮᱜᱼᱟ᱾ ᱠᱟᱹᱴᱤᱡ ᱪᱩᱞᱩᱝ ᱪᱟᱞᱟᱣ ᱧᱚᱜᱚᱜ ᱟᱞᱟᱝ ᱫᱤᱯᱟ᱾ ᱚᱦᱚᱸ, ᱚᱦᱚᱸ, ᱤᱧ ᱫᱚ ᱵᱟᱝ ᱪᱟᱞᱟᱜ ᱟᱹᱧ᱾ ᱟᱨᱮ, ᱟᱢ ᱢᱟ ᱚᱱᱮ ᱚᱱᱠᱟ, ᱟᱢ ᱢᱟ ᱵᱟᱢ ᱪᱟᱞᱟᱜᱼᱟ, ᱵᱟᱢ ᱪᱟᱞᱟᱜᱼᱟ᱾ ᱡᱩᱫᱤ ᱵᱟᱢ ᱪᱟᱞᱟᱜᱼᱟ ᱢᱮᱱᱠᱷᱟᱱ ᱤᱧ ᱥᱟᱹᱨᱤᱧ ᱞᱟᱹᱭᱟᱢ ᱠᱟᱱᱟ, ᱛᱮᱦᱮᱧ ᱫᱟᱠᱟ ᱜᱮ ᱵᱟᱹᱧ ᱡᱚᱢᱟ᱾ ᱟᱢ ᱫᱚ ᱡᱚᱢᱟᱢ ᱵᱟᱢ ᱡᱚᱢᱟ, ᱤᱧ ᱫᱚ ᱵᱟᱹᱧ ᱪᱟᱞᱟᱜᱼᱟ ᱩᱞ ᱡᱚᱢ ᱠᱚᱫᱚ᱾ ᱫᱟᱠᱟ ᱥᱟᱞᱟᱜ ᱛᱮ ᱟᱨ ᱩᱛᱩ ᱦᱚᱸ ᱵᱟᱹᱧ ᱡᱚᱢᱟ᱾ ᱩᱛᱩ ᱦᱚᱸ ᱟᱞᱚᱢ ᱡᱚᱢᱟ, ᱫᱟᱜ ᱛᱟᱹᱱᱤᱡ ᱧᱩ ᱡᱚᱝᱟᱜ ᱢᱮ᱾ ᱥᱟᱹᱨᱤ ᱞᱟᱹᱭᱟᱢ ᱠᱟᱱᱟ, ᱡᱩᱫᱤ ᱫᱤᱯᱟ ᱟᱢ ᱩᱞ ᱡᱚᱢ ᱵᱟᱢ ᱪᱟᱞᱟᱜ, ᱛᱚᱵᱮ ᱰᱟᱹᱝᱨᱤᱧ ᱞᱟᱜᱟᱣᱮᱫ ᱠᱚᱣᱟ᱾ ᱚᱠᱟᱛᱮᱢ ᱞᱟᱜᱟᱭ ᱫᱤᱯᱟ? ᱨᱮᱸᱜᱮᱡ ᱛᱮᱢ ᱞᱟᱜᱟᱭ ᱫᱤᱯᱟ? ᱟᱛᱳ ᱨᱮ ᱦᱟᱸᱜ ᱠᱚ ᱟᱢ ᱫᱚ ᱮᱜᱮᱨ ᱢᱮᱭᱟ ᱠᱚ᱾ ᱢᱟ ᱟᱨᱦᱚᱸ ᱪᱮᱫ ᱤᱧ ᱞᱟᱹᱭ ᱠᱷᱟᱱ? ᱮ ᱫᱤᱯᱟ, ᱡᱩᱫᱤ ᱟᱢ ᱤᱧ ᱥᱟᱞᱟᱜ ᱩᱞ ᱡᱚᱢ ᱵᱟᱢ ᱪᱟᱞᱟᱜᱼᱟ, ᱛᱚ ᱟᱹᱛᱩ ᱦᱚᱲ ᱜᱚᱴᱟᱧ ᱞᱟᱹᱭ ᱟᱠᱚᱣᱟ ᱡᱮ ᱟᱞᱟᱝ ᱞᱟᱝ ᱫᱩᱞᱟᱹᱲ ᱠᱟᱜᱼᱟ ᱢᱮᱱᱛᱮ᱾ ᱫᱩ, ᱫᱩ, ᱞᱟᱹᱭ ᱟᱠᱚ ᱢᱮ, ᱪᱟᱞᱟᱜ ᱢᱮ ᱥᱩᱫᱷᱩ ᱥᱮ ᱚᱠᱟ ᱞᱮᱠᱟᱢ ᱞᱟᱹᱭ ᱟᱠᱚ ᱠᱟᱱᱟ? ᱭᱟ ᱢᱟ, ᱱᱩᱭ ᱫᱚ ᱱᱚᱣᱟ ᱛᱮᱦᱚᱸ ᱵᱟᱭ ᱤᱭᱟᱹ, ᱪᱤᱠᱟᱹᱛᱤᱧ ᱤᱫᱤᱭᱮᱭᱟ? ᱮ ᱫᱤᱯᱟ, ᱤᱧᱟᱹᱜ ᱠᱟᱛᱷᱟ ᱠᱟᱹᱴᱤᱡ ᱟᱸᱡᱚᱢ ᱛᱤᱧ ᱢᱮᱥᱮ ᱟᱢᱟᱜ᱾ ᱚ, ᱪᱮᱫ ᱠᱟᱛᱷᱟᱧ ᱟᱸᱡᱚᱢ ᱛᱟᱢᱟ ᱢᱟᱥᱮ? ᱩᱞ ᱡᱚᱢ ᱠᱟᱹᱴᱤᱡ ᱞᱟᱝ ᱪᱟᱞᱟᱣ ᱧᱚᱜᱚᱜ ᱜᱮᱭᱟ᱾ ᱵᱟᱝ ᱞᱟᱹᱭ ᱠᱮᱭᱟ ᱥᱮ᱾ ᱵᱟᱢ ᱪᱟᱞᱟᱜ, ᱤᱧ ᱦᱚᱸ ᱢᱚᱱᱮᱢ ᱫᱩᱠ ᱦᱚᱪᱚᱭᱮᱫ ᱛᱤᱧᱟ ᱫᱤᱯᱟ, ᱟᱢ ᱢᱟ ᱵᱟᱝᱟ ᱜᱮ, ᱵᱟᱝᱟ ᱜᱮ ᱫᱤᱱ ᱥᱟᱨᱟᱢ ᱞᱟᱹᱭ ᱠᱮᱫ᱾ ᱚ, ᱤᱱᱟᱹᱜ ᱫᱚ ᱟᱞᱚᱢ ᱫᱩᱠᱩᱜᱼᱟ, ᱦᱮᱸ ᱱᱟ? ᱮ ᱫᱤᱯᱟ, ᱥᱟᱹᱨᱤᱧ ᱞᱟᱹᱭᱟᱢ ᱠᱟᱱᱟ, ᱠᱟᱹᱴᱤᱡ ᱪᱩᱞᱩᱝ ᱩᱞ ᱡᱚᱢ ᱞᱟᱝ ᱪᱟᱞᱟᱜᱼᱟ᱾ ᱚ, ᱤᱧ ᱫᱚ ᱵᱟᱝᱟ ᱠᱮᱫ ᱜᱮ᱾ ᱴᱷᱤᱠ ᱜᱮᱭᱟ, ᱵᱟᱢ ᱪᱟᱞᱟᱜᱼᱟ ᱛᱚ? ᱛᱚᱵᱮ ᱟᱢ ᱥᱟᱞᱟᱜ ᱵᱟᱹᱧ ᱨᱚᱲᱟ, ᱵᱟᱹᱧ ᱨᱚᱲᱟ, ᱢᱟ ᱴᱷᱟᱠ᱾ ᱥᱩᱫᱷᱟᱹᱨ ᱮᱱᱟᱢ ᱥᱮ? ᱟᱫᱚ ᱵᱟᱹᱧ ᱟᱹᱲᱤᱥᱚᱜᱼᱟ ᱵᱟ? ᱵᱟᱝᱟ, ᱵᱟᱝᱟ, ᱟᱞᱚᱢ ᱟᱹᱲᱤᱥᱚᱜᱼᱟ, ᱵᱟᱠᱚ ᱟᱹᱲᱤᱥᱚᱜᱼᱟ᱾ ᱵᱟᱝᱟ, ᱟᱫᱚ ᱵᱟᱢ ᱪᱟᱞᱟᱜ ᱠᱟᱱᱟ ᱤᱧ ᱥᱟᱞᱟᱜ ᱩᱞ ᱡᱚᱢ, ᱟᱫᱚ ᱵᱟᱹᱧ ᱟᱹᱲᱤᱥᱚᱜᱼᱟ᱾ ᱡᱮᱦᱮᱛᱩ ᱤᱧ ᱢᱟ ᱵᱟᱹᱧ ᱵᱟᱰᱟᱭᱟ ᱥᱮ, ᱟᱢ ᱥᱟᱞᱟᱜ ᱩᱱᱟᱹᱜ ᱫᱤᱱᱤᱧ ᱫᱩᱞᱟᱹᱲ ᱟᱠᱟᱫᱼᱟ, ᱤᱧ ᱠᱤ ᱛᱤᱥ ᱦᱚᱸ ᱵᱟᱹᱧ ᱟᱸᱡᱚᱢ ᱟᱠᱟᱫ ᱛᱟᱢᱟ ᱟᱢᱟᱜ ᱠᱟᱛᱷᱟ, ᱞᱟᱹᱭ ᱢᱮᱥᱮ᱾ ᱮ ᱦᱚᱸ, ᱠᱟᱛᱷᱟ ᱢᱟ ᱫᱤᱱ ᱦᱤᱞᱳᱜ ᱜᱮᱢ ᱟᱸᱡᱚᱢ ᱟᱠᱟᱫ ᱛᱤᱧᱟ, ᱢᱮᱱᱠᱷᱟᱱ ᱛᱮᱦᱮᱧ ᱢᱟ ᱵᱟᱢ ᱟᱸᱡᱚᱢᱮᱫ ᱛᱤᱧ ᱠᱟᱛᱷᱟ ᱢᱟ᱾ ᱦᱚᱸ, ᱴᱷᱤᱠ ᱜᱮᱭᱟ, ᱪᱚ ᱛᱟᱦᱞᱮ ᱪᱟᱞᱟᱜ ᱟᱞᱟᱝ ᱩᱞ ᱡᱚᱢ, ᱟᱢᱟᱜ ᱠᱟᱛᱷᱟ ᱨᱮ ᱨᱟᱹᱡᱤ ᱢᱮᱱᱟᱜ ᱟᱠᱟᱫᱤᱧᱟ᱾ ᱪᱟᱞᱟᱜ ᱟᱞᱟᱝ? ᱦᱚᱸ᱾ ᱵᱟᱝᱟ, ᱤᱧ ᱯᱟᱹᱨᱤ ᱵᱟᱹᱧ ᱪᱟᱞᱟᱜᱼᱟ, ᱵᱟᱹᱧ ᱪᱟᱞᱟᱜᱼᱟ ᱤᱧ᱾ ᱪᱚ, ᱪᱚ, ᱪᱟᱞᱟᱜ ᱟᱞᱟᱝ, ᱪᱚ ᱥᱮ᱾ ᱵᱟᱝᱟ, ᱤᱧ ᱵᱟᱹᱧ ᱪᱟᱞᱟᱜᱼᱟ᱾ ᱪᱚ, ᱪᱟᱞᱟᱜ ᱟᱞᱟᱝ᱾ ᱵᱟᱢ ᱪᱟᱞᱟᱜᱼᱟ ᱛᱚ? ᱵᱟᱝᱟ, ᱵᱟᱹᱧ ᱪᱟᱞᱟᱜᱼᱟ᱾ ᱵᱟᱢ ᱪᱟᱞᱟᱜᱼᱟ ᱛᱚ? ᱚᱦᱚᱸ᱾ ᱴᱷᱤᱠ ᱜᱮᱭᱟ, ᱟᱢ ᱥᱟᱞᱟᱜ ᱛᱤᱥ ᱦᱚᱸ ᱵᱟᱹᱧ ᱨᱚᱲᱟ᱾ ᱵᱟᱝᱟ, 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 ᱨᱚᱲ ᱠᱟᱛᱷᱟ ᱫᱚ ᱵᱟᱝ, ᱟᱞᱚᱢ ᱨᱚᱲ ᱠᱟᱛᱷᱟ ᱫᱚ ᱟᱞᱚᱢ ᱞᱟᱹᱭᱟ᱾ ᱢᱟ, ᱪᱟᱞᱟᱜ ᱟᱹᱧ᱾ ᱟᱞᱟᱝ ᱫᱩᱞᱟᱹᱲ ᱫᱚᱞᱟᱝ ᱠᱚᱱᱴᱤᱱᱤᱭᱩ ᱛᱟᱞᱟᱝ, ᱦᱳᱭ᱾ ᱴᱷᱤᱠ ᱜᱮᱭᱟ, ᱛᱟᱦᱞᱮ ᱪᱚᱞᱚ ᱪᱟᱞᱟᱜ᱾ ᱦᱳᱭ, ᱪᱚᱞᱚ ᱛᱚᱵᱮ᱾ ᱦᱟᱯᱮ, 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 ᱢᱤᱫᱴᱮᱱ ᱠᱟᱛᱷᱟ, ᱡᱩᱫᱤ ᱰᱟᱝᱨᱤ ᱠᱚ ᱟᱫᱟ, ᱟᱢ ᱡᱩᱨᱤᱢᱟᱱᱟ ᱢᱮ᱾ ᱦᱮᱸ, ᱟᱢ ᱡᱩᱨᱤᱢᱟᱱᱟ᱾ ᱴᱷᱤᱠ ᱜᱮᱭᱟ, ᱩᱱᱤ ᱞᱟᱹᱭᱟ᱾ ᱳ, ᱪᱟᱞᱟᱜ ᱱᱚᱰᱮ ᱠᱷᱚᱱ ᱜᱮ᱾ ᱡᱩᱫᱤ ᱠᱚ ᱟᱫᱚᱜ ᱨᱮᱦᱚᱸ ᱤᱧ ᱡᱩᱨᱤᱢᱟᱱᱟ ᱦᱟᱱᱮ ᱧᱟᱢᱚᱜᱼᱟ᱾ ᱴᱷᱤᱠ ᱜᱮᱭᱟ, ᱪᱚᱞᱚ, ᱪᱚᱞᱚ, ᱩᱞ ᱡᱚᱢ ᱜᱮᱞᱟᱝ ᱪᱟᱞᱟᱣ ᱞᱮᱱ ᱜᱮ᱾ ᱜᱷᱩᱨ, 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 ᱜᱷᱩᱨ ᱵᱮ᱾ ᱪᱚᱞ, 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 ᱪᱚᱞ᱾ ᱪᱚᱞ, ᱪᱚᱞ, ᱪᱚᱞ᱾ ᱪᱚᱞ, ᱪᱚᱞ᱾ ᱪᱚᱞ, ᱪᱚᱞ᱾ ᱚᱱᱛᱮ ᱠᱟᱹᱴᱤᱡ ᱟᱹᱛᱤᱧ ᱛᱚᱨᱟ ᱧᱚᱜ᱾ ᱮ ᱫᱤᱯᱟ᱾ ᱛᱟᱨᱟᱥᱤᱧ ᱢᱟ ᱛᱟᱨᱟᱥᱤᱧ ᱮᱱᱟ᱾ ᱱᱤᱱᱟᱹᱜ ᱜᱮᱞᱟᱝ ᱟᱹᱛᱤᱧ ᱠᱚᱣᱟ ᱥᱮ ᱟᱨ ᱠᱟᱹᱴᱤᱡ ᱞᱟᱝ ᱟᱹᱛᱤᱧ ᱦᱚᱪᱚ ᱠᱚᱣᱟ? ᱤᱧ ᱢᱮᱱᱮᱫ ᱤᱧ ᱵᱟᱠᱷᱟᱱ ᱪᱮᱫ ᱢᱟ, ᱦᱮᱸ? ᱱᱤᱛᱚᱜ ᱛᱮᱦᱮᱧ ᱫᱚ ᱱᱤᱱᱟᱹᱜ ᱜᱮᱞᱟᱝ ᱟᱹᱛᱤᱧ ᱦᱚᱪᱚ ᱠᱚᱣᱟ, ᱦᱟᱴ ᱥᱮᱱ ᱪᱟᱞᱟᱣ ᱦᱩᱭᱩᱜᱼᱟ᱾ ᱚᱦᱚ, ᱛᱮᱦᱮᱧ ᱫᱚ ᱦᱟᱴ ᱠᱟᱱ ᱫᱚ ᱵᱟᱝ? ᱦᱳᱭ, ᱛᱮᱦᱮᱧ ᱟᱵᱚᱣᱟᱜ ᱪᱷᱚᱠᱚ ᱦᱟᱴ ᱠᱟᱱᱟ ᱯᱟᱨᱟ, ᱦᱟᱴ ᱥᱮᱱ ᱫᱟᱬᱟᱱ ᱞᱟᱝ ᱪᱟᱞᱟᱜᱼᱟ, ᱦᱳᱭ᱾ ᱦᱳᱭ, ᱛᱮᱦᱮᱧ ᱫᱚᱞᱟᱝ ᱞᱟᱜᱟ ᱤᱫᱤ ᱠᱚᱣᱟ᱾ ᱪᱮᱫ ᱮᱢ ᱠᱚᱭᱚᱜ ᱛᱷᱤᱨ ᱠᱮᱜᱼᱟ? ᱪᱤᱠᱟᱹᱭᱮᱱᱟ? ᱭᱟ, ᱪᱤᱠᱟᱹ ᱦᱚᱸ ᱵᱟᱝᱟ᱾ ᱭᱟ, ᱟᱨ ᱵᱟᱨᱭᱟ ᱰᱟᱹᱝᱨᱤ ᱫᱚ? ᱚ, ᱟᱨ ᱵᱟᱨᱭᱟ ᱰᱟᱹᱝᱨᱤ? ᱦᱳᱭ, ᱵᱟᱠᱤᱱ ᱧᱮᱞᱚᱜ ᱠᱟᱱᱟ᱾ ᱨᱟᱢᱫᱩ ᱛᱟᱠᱚ ᱨᱮᱱ ᱵᱟᱨᱭᱟ ᱰᱟᱹᱝᱨᱤ ᱩᱠᱩᱨᱤᱡ ᱠᱤᱱ? ᱤᱧ ᱦᱚᱸ ᱵᱟᱹᱧ ᱧᱮᱞ ᱧᱟᱢᱮᱫ ᱠᱤᱱᱟ ᱛᱚ, ᱩᱠᱩᱨᱤᱡ ᱠᱤᱱ? ᱭᱟ, ᱢᱟ᱾ ᱭᱟ, ᱢᱟ, ᱚᱠᱟᱭ ᱠᱤᱱᱟ ᱞᱟᱝ? ᱱᱟᱛᱮ ᱦᱚᱸ ᱛᱚ ᱵᱟᱹᱱᱩᱜ ᱠᱚᱣᱟ᱾ ᱵᱟᱝᱟ, ᱱᱚᱛᱮ ᱨᱮᱦᱚᱸ ᱵᱟᱹᱱᱩᱜ ᱟᱠᱟᱫ ᱠᱤᱱᱟ, ᱡᱷᱚᱛᱚ ᱛᱚ ᱚᱱᱛᱮ ᱨᱮᱜᱮ ᱢᱮᱱᱟᱜ ᱟᱠᱟᱫ ᱠᱚᱣᱟ᱾ ᱚ, ᱴᱷᱤᱠ ᱜᱮᱭᱟ, ᱵᱟᱹᱱᱩᱜ ᱟᱠᱟᱫ ᱠᱤᱱᱟ ᱛᱚ, ᱱᱩᱠᱩ ᱜᱮᱞᱟᱝ ᱞᱟᱜᱟ ᱤᱫᱤ ᱠᱚᱣᱟ ᱚᱲᱟᱜ᱾ ᱫᱷᱤᱱᱟᱹᱝ ᱦᱟᱸᱜ ᱚᱸᱰᱮ ᱮᱜᱮᱨ ᱦᱟᱸᱜ ᱟᱢ ᱮᱠᱞᱟ ᱜᱮ ᱡᱚᱢ ᱢᱮ, ᱤᱧ ᱫᱚ ᱵᱟᱹᱧ ᱡᱚᱢᱟ᱾ ᱭᱟ, ᱮᱜᱮᱨ ᱠᱟᱛᱷᱟ ᱫᱚ ᱠᱟᱹᱢᱤ, ᱟᱫᱚ ᱡᱩᱨᱤᱢᱟᱱᱟ ᱦᱚᱸ ᱟᱢ ᱜᱮ ᱮᱢ ᱢᱮ᱾ ᱭᱟ, ᱡᱩᱨᱤᱢᱟᱱᱟ ᱫᱚ ᱵᱟᱝᱟ, ᱵᱟᱞᱟᱝ ᱡᱩᱨᱤᱢᱟᱱᱟ ᱦᱚᱪᱚ, ᱪᱮᱫᱟᱜ ᱢᱟᱱᱮ ᱱᱩᱠᱩ ᱰᱟᱹᱝᱨᱤ ᱠᱤᱱ ᱟᱫ ᱟᱠᱟᱱ ᱫᱚ, ᱩᱱᱠᱤᱱ ᱠᱟᱹᱴᱤᱡ ᱞᱟᱝ ᱯᱟᱱᱛᱮ ᱧᱚᱜ ᱠᱤᱱᱟ᱾ ᱩᱱᱠᱩ ᱞᱟᱜᱟ ᱤᱫᱤ ᱠᱟᱛᱮ ᱩᱱᱠᱤᱱ ᱵᱟᱨᱭᱟ ᱰᱟᱹᱝᱨᱤ ᱟᱫ ᱟᱠᱟᱱ ᱫᱚᱠᱤᱱ, ᱩᱱᱠᱤᱱ ᱯᱟᱱᱛᱮ ᱞᱟᱝ ᱪᱟᱞᱟᱜᱼᱟ, ᱦᱳᱭ᱾ ᱦᱳᱭ, ᱛᱟᱦᱚᱞᱮ᱾ ᱜᱚᱲᱚᱧ ᱢᱮ, ᱦᱳᱭ᱾ ᱦᱚᱸ, ᱫᱮᱞᱟ, ᱫᱮᱞᱟ, ᱦᱤᱡᱩᱜ ᱢᱮ, ᱞᱟᱜᱟ ᱤᱫᱤ ᱠᱚᱞᱮ ᱜᱮᱞᱟᱝ ᱢᱟᱲᱟᱝ ᱚᱲᱟᱜ᱾ ᱪᱚᱞᱚ, ᱞᱟᱜᱟ ᱤᱫᱤ ᱠᱚᱣᱟ᱾ ᱵᱚᱥ ᱫᱚ ᱱᱮᱛᱟᱨ ᱱᱮᱛᱟᱨ ᱛᱮᱜᱮ ᱢᱟᱱᱮ ᱠᱳᱱᱳ ᱴᱷᱤᱠᱟᱹᱱᱟ ᱜᱮ ᱵᱟᱹᱱᱩᱜ ᱨᱮ ᱴᱟᱭᱤᱢ ᱴᱮᱵᱚᱞ ᱨᱮᱱᱟᱜ᱾ ᱟᱢ ᱫᱚ ᱱᱟᱹᱭᱦᱟᱹᱨ ᱪᱟᱞᱟᱜ ᱫᱚᱢ ᱟᱴᱚᱜ ᱵᱟᱠᱷᱟᱱ ᱫᱚ᱾ ᱱᱟᱹᱭᱦᱟᱹᱨ ᱪᱟᱞᱟᱜ ᱫᱚᱧ ᱟᱴᱚᱜᱼᱟ᱾ ᱨᱟᱢᱫᱩ ᱫᱟ᱾ ᱦᱳᱭ ᱭᱟ, ᱚᱠᱟ ᱛᱮᱢ ᱪᱟᱞᱟᱣ ᱞᱮᱱᱟ ᱚᱲᱟᱜ ᱥᱮᱱ ᱫᱚ? ᱭᱟ, ᱵᱟᱝᱟ, ᱟᱯᱮ ᱚᱲᱟᱜ ᱜᱮᱞᱤᱧ ᱪᱟᱞᱟᱣ ᱞᱮᱱ ᱛᱟᱦᱮᱸᱫ, ᱢᱮᱱᱠᱷᱟᱱ ᱟᱹᱵᱤᱱ ᱢᱟ ᱵᱟᱹᱪᱩᱜ ᱵᱤᱱᱟ᱾ ᱭᱟ, ᱱᱟᱹᱭᱦᱟᱹᱨ ᱞᱤᱧ ᱪᱟᱞᱟᱣ ᱞᱮᱱᱟ᱾ ᱚ, ᱱᱟᱹᱭᱦᱟᱹᱨ ᱵᱤᱱ ᱪᱟᱞᱟᱣ ᱞᱮᱱᱟ ᱵᱟ? ᱦᱳᱭ᱾ ᱭᱟ, ᱦᱳᱭ᱾ ᱵᱚᱥ ᱨᱮᱱᱟᱜ ᱱᱩᱠᱩ ᱢᱟᱱᱮ ᱟᱢ ᱦᱤᱞᱤ ᱛᱟᱠᱚ ᱵᱚᱥ ᱢᱟᱱᱮ ᱴᱷᱤᱠ ᱴᱷᱤᱠᱟᱹᱱᱟ ᱜᱮ ᱵᱟᱹᱱᱩᱜ᱾ ᱱᱮᱛᱟᱨ ᱱᱮᱛᱟᱨ ᱛᱮᱜᱮ ᱛᱟᱹᱦᱩ ᱰᱮᱨᱤ ᱤᱫᱤᱜ ᱠᱟᱱᱟ᱾ ᱛᱟᱹᱦᱩ ᱰᱮᱨᱤ ᱤᱫᱤᱜ ᱠᱟᱱᱟ᱾ ᱦᱮᱸ? ᱟᱨ ᱠᱤᱪᱷᱩ ᱫᱤᱱ ᱯᱚᱨᱮ ᱫᱚ ᱯᱩᱨᱟᱹ ᱰᱮᱨᱤᱜᱼᱟ᱾ ᱯᱩᱨᱟᱹ ᱰᱮᱨᱤᱜᱼᱟ, ᱢᱟᱱᱮ ᱟᱨ ᱵᱟᱝ ᱦᱤᱡᱩᱜᱼᱟ᱾ ᱤᱱᱟᱹ ᱯᱚᱨᱮ ᱟᱨ ᱠᱤᱪᱷᱩ ᱫᱤᱱ ᱛᱮᱫᱚ ᱟᱨ ᱴᱳᱴᱟᱞ ᱜᱮ ᱵᱚᱥ ᱜᱮ ᱵᱟᱝ ᱦᱤᱡᱩᱜᱼᱟ᱾ ᱵᱟᱝ ᱦᱤᱡᱩᱜᱼᱟ ᱵᱚᱥ᱾ ᱟᱫᱚ ᱦᱟᱸᱜ ᱜᱟᱹᱰᱤ ᱞᱤᱧ ᱠᱤᱨᱤᱧ ᱫᱚ᱾ ᱦᱳᱭ, ᱠᱤᱨᱤᱧ ᱫᱚᱵᱚᱱ ᱜᱟᱹᱰᱤ ᱞᱟᱝ ᱠᱤᱨᱤᱧᱟ ᱱᱟᱦᱟᱜ᱾ ᱦᱳᱭ, ᱚᱱᱟ, ᱢᱟᱱᱮ ᱦᱚᱧᱦᱟᱨᱤᱧ ᱦᱟᱲᱟᱢ ᱟᱢ ᱵᱟᱵᱟ ᱱᱟᱜ ᱮᱢᱟ ᱞᱟᱝᱟ᱾ ᱡᱮ ᱤᱧ ᱵᱟᱵᱟ ᱮᱢᱟ ᱞᱟᱝᱟ, ᱟᱫᱚ ᱟᱢ ᱵᱟᱢ ᱠᱤᱨᱤᱧ ᱫᱟᱲᱮᱭᱟᱜᱼᱟ ᱵᱟᱝ? ᱠᱷᱟᱹᱞᱤ ᱤᱧ ᱵᱟᱵᱟ ᱦᱟᱜ ᱜᱮ ᱵᱟᱝ? ᱴᱷᱤᱠ ᱜᱮᱭᱟ, ᱦᱳᱭ, ᱜᱟᱹᱰᱤ ᱠᱤᱨᱤᱧ ᱠᱷᱟᱱ ᱵᱤᱱ ᱠᱤᱨᱤᱧᱟ, ᱢᱮᱱᱠᱷᱟᱱ ᱟᱫᱚ ᱭᱟ, ᱦᱳᱭ, ᱚᱠᱟ ᱛᱮᱵᱤᱱ ᱪᱟᱞᱟᱣ ᱞᱮᱱᱟ? ᱚᱱᱟ ᱢᱟ ᱵᱟᱹᱞᱤᱧ ᱠᱩᱞᱤ ᱞᱮᱫ ᱵᱤᱱᱟ᱾ ᱦᱳᱭ, ᱢᱤᱫᱴᱤᱡ ᱠᱚᱛᱷᱟ ᱞᱟᱹᱞᱟᱹᱭ ᱞᱤᱧ ᱪᱟᱞᱟᱣ ᱞᱮᱱᱟ᱾ ᱪᱮᱫ ᱠᱚᱛᱷᱟ? ᱢᱟᱱᱮ ᱪᱮᱫ ᱠᱚᱛᱷᱟ ᱵᱟ? ᱦᱳᱭ᱾ ᱢᱟᱱᱮ ᱟᱯᱮ ᱨᱮᱱ ᱵᱟᱨᱭᱟ ᱰᱟᱹᱝᱨᱤ ᱫᱚᱠᱤᱱ ᱟᱫ ᱟᱠᱟᱱᱟ᱾ ᱵᱟᱨᱭᱟ ᱰᱟᱹᱝᱨᱤ? ᱦᱳᱭ, ᱯᱟᱨᱟ᱾ ᱚᱠᱟ ᱨᱮᱵᱤᱱ ᱟᱫ ᱠᱮᱫ ᱠᱤᱱᱟ? ᱭᱟ ᱢᱟ, ᱚᱠᱟ ᱨᱮᱵᱤᱱ ᱟᱫ ᱠᱮᱫ ᱠᱤᱱᱟ? ᱟᱹᱵᱤᱱ ᱫᱚ ᱟᱫᱚ ᱪᱮᱫ ᱵᱤᱱ ᱪᱤᱠᱟᱹᱭᱮᱫ ᱛᱟᱦᱮᱸᱫ? ᱭᱟ, ᱰᱟᱹᱝᱨᱤ ᱜᱩᱯᱤ ᱵᱤᱱ ᱪᱟᱞᱟᱣ ᱞᱮᱱᱟ, ᱪᱮᱫ ᱵᱤᱱ ᱪᱤᱠᱟᱹᱭᱮᱫ ᱛᱟᱦᱮᱸᱫ ᱟᱹᱵᱤᱱ ᱫᱚ? ᱢᱟᱱᱮ, ᱪᱮᱫ ᱤᱧ ᱞᱟᱹᱭ ᱟᱵᱤᱱᱟ? ᱛᱷᱤᱨ, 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 ᱛᱷᱤᱨ᱾ ᱭᱟ, ᱩᱞ ᱡᱚᱢ, ᱵᱟᱝᱟ, ᱥᱟᱞᱟ, ᱰᱟᱹᱝᱨᱤ ᱜᱩᱯᱤ ᱵᱤᱱ ᱪᱟᱞᱟᱣ ᱠᱟᱱᱟ ᱥᱮ ᱩᱞ ᱡᱚᱢ ᱵᱤᱱ ᱪᱟᱞᱟᱣ ᱠᱟᱱᱟ? ᱵᱟᱝᱟ, ᱵᱟᱝᱟ, ᱨᱟᱢᱫᱩ ᱫᱟ, ᱩᱞ ᱡᱚᱢ ᱠᱟᱛᱷᱟ ᱫᱚ ᱵᱟᱝ᱾ ᱥᱟᱞᱟ, ᱟᱞᱮᱭᱟᱜ ᱯᱟᱹᱲᱤ ᱨᱮᱫᱚ ᱚᱱᱠᱟ ᱞᱮ ᱜᱩᱯᱤᱭᱮᱫ ᱠᱚᱣᱟ᱾ ᱵᱟᱝᱟ, ᱵᱟᱝᱟ, ᱢᱟᱱᱮ ᱢᱤᱫ ᱫᱷᱟᱣ ᱜᱟᱱ ᱟᱯᱮ ᱨᱮᱱ ᱰᱟᱹᱝᱨᱤ ᱞᱮ ᱟᱫ ᱟᱠᱟᱫ ᱠᱚᱣᱟ ᱥᱮ? ᱵᱟᱝᱟ, ᱟᱹᱞᱤᱧ ᱫᱚ ᱩᱞ ᱡᱚᱢ ᱫᱚ ᱩᱱᱟᱹᱜ ᱫᱚ ᱵᱟᱹᱞᱤᱧ ᱪᱟᱞᱟᱣ ᱠᱟᱱᱟ᱾ ᱟᱫᱚ? ᱩᱞ ᱫᱚ ᱢᱤᱫᱴᱤᱡ ᱤᱧ ᱜᱮ, ᱤᱧ ᱮᱠᱞᱟᱧ ᱪᱟᱞᱟᱣ ᱞᱮᱱᱟ᱾ ᱟᱫᱚ ᱞᱟᱹᱭᱮᱫ ᱫᱚ ᱱᱩᱭ ᱩᱞ ᱡᱚᱢ ᱵᱤᱱ ᱪᱟᱞᱟᱣ ᱠᱟᱱᱟ᱾ ᱱᱩᱭ ᱫᱚ ᱵᱟᱢ ᱪᱟᱞᱟᱣ ᱠᱟᱱᱟ, ᱦᱩᱭ ᱢᱮ᱾ ᱦᱳᱭ᱾ ᱵᱟᱥ, ᱩᱱ ᱵᱟᱭ ᱪᱟᱞᱟᱣ ᱠᱟᱱᱟ ᱱᱩᱭ ᱫᱚ᱾ ᱭᱟ, ᱢᱟ ᱛᱚ ᱚᱠᱟ ᱨᱮ, ᱞᱚᱜᱚᱱ ᱜᱮ ᱯᱟᱱᱛᱮ ᱧᱟᱢ ᱟᱹᱜᱩ ᱠᱮᱫ ᱵᱮᱱ᱾ ᱯᱟᱱᱛᱮ ᱢᱟᱞᱤᱧ ᱪᱟᱞᱟᱜ ᱠᱟᱱᱟ, ᱢᱮᱱᱠᱷᱟᱱ ᱟᱹᱵᱤᱱ ᱡᱩᱫᱤ ᱵᱤᱱ ᱜᱚᱲᱚ ᱟᱹᱞᱤᱧ ᱠᱷᱟᱱ ᱟᱹᱰᱤ ᱵᱮᱥ ᱠᱚᱜᱼᱟ᱾ ᱮ ᱜᱚ, ᱦᱳᱭ, ᱪᱚᱞᱚ᱾ ᱤᱱᱟᱹᱠᱷᱟᱱ ᱢᱟᱥᱮ, ᱭᱟ, ᱚᱠᱟ ᱨᱮᱵᱤᱱ ᱟᱫ ᱠᱮᱫ ᱠᱤᱱᱟ ᱩᱱᱠᱤᱱ? ᱚᱱᱟ ᱜᱮᱛᱚ ᱤᱧ ᱦᱚᱸ ᱪᱤᱱᱛᱟᱹ ᱜᱤᱧ ᱵᱩᱡᱷᱟᱹᱣ ᱜᱮᱭᱟ᱾ ᱚᱠᱟ ᱨᱮ ᱱᱤᱛᱚᱜ ᱧᱟᱢ ᱠᱮᱫᱟ? ᱪᱚᱞᱚ ᱜᱚ, ᱵᱟᱝᱠᱷᱟᱱ ᱱᱟᱜ ᱠᱚ ᱚᱲᱟᱜ ᱫᱚ ᱵᱟᱞᱟᱝ ᱵᱚᱞᱚᱱᱟ᱾ ᱦᱚᱸ, ᱚᱲᱟᱜ ᱫᱚ ᱟᱞᱚᱵᱤᱱ ᱵᱚᱞᱚᱱᱟ, ᱪᱚ, ᱯᱟᱱᱛᱮ ᱜᱮᱵᱚᱱ ᱪᱟᱞᱟᱜᱼᱟ᱾ ᱟᱹᱭᱩᱵᱚᱜ ᱠᱟᱱᱟ ᱢᱟᱥᱮ᱾ ᱟᱫᱚ ᱦᱮᱱᱟᱝ ᱧᱚᱜ ᱨᱮ ᱵᱟᱹᱵᱤᱱ ᱞᱟᱹᱭ ᱫᱟᱲᱮᱭᱟᱜ ᱠᱟᱱᱟ᱾ ᱟᱫᱚ ᱱᱤᱛᱚᱜ ᱞᱤᱧ ᱟᱹᱜᱩ ᱠᱮᱫ ᱠᱤᱱᱟ, ᱪᱚ, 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 ᱞᱚᱜᱚᱱ ᱦᱤᱡᱩᱜ ᱢᱮ᱾ ᱪᱚ, ᱪᱚ, ᱪᱚ᱾ ᱚᱱᱛᱮ ᱨᱮ ᱧᱟᱢ ᱠᱮᱫ ᱠᱤᱱᱟ? ᱚᱱᱛᱮ ᱨᱮᱫᱚ ᱵᱟᱹᱱᱩᱜ ᱟᱠᱟᱫ ᱠᱤᱱᱟ᱾ ᱟᱢ ᱚᱱᱛᱮ ᱨᱮᱢ ᱧᱟᱢ ᱟᱠᱟᱫ ᱠᱤᱱᱟ? ᱭᱟ, ᱤᱧ ᱦᱚᱸ ᱱᱚᱛᱮ ᱨᱮᱦᱚᱸ ᱵᱟᱹᱧ ᱧᱟᱢ ᱞᱮᱫ ᱠᱤᱱᱟ, ᱢᱮᱱᱠᱷᱟᱱ ᱪᱮᱫ ᱞᱟᱝ ᱪᱤᱠᱟᱹᱭᱟ ᱢᱟᱥᱮ? ᱱᱚᱛᱮ ᱦᱚᱸ ᱟᱹᱭᱩᱵ ᱦᱚᱸ ᱟᱹᱭᱩᱵ ᱤᱫᱤᱜ ᱠᱟᱱᱟ ᱦᱟᱸᱜ᱾ ᱛᱟᱭ ᱱᱩᱠᱤᱱ ᱰᱟᱹᱝᱨᱤ ᱢᱟ ᱧᱟᱢ ᱜᱮ ᱵᱟᱹᱠᱤᱱ ᱧᱟᱢᱚᱜ ᱠᱟᱱ᱾ ᱪᱮᱫ ᱨᱮ? ᱮᱱᱟᱝ ᱢᱟ ᱟᱹᱰᱤ ᱡᱳᱨ ᱩᱞ ᱡᱚᱢ ᱥᱟᱱᱟᱭᱮᱫ ᱢᱮᱭᱟ ᱦᱟᱸᱜ᱾ ᱭᱟ, ᱚᱱᱟ ᱩᱞ ᱡᱚᱢ ᱠᱟᱛᱷᱟ ᱫᱚ ᱟᱞᱚᱢ ᱩᱭᱦᱟᱹᱨᱟ ᱥᱮ ᱫᱤᱯᱟ, ᱚᱱᱟ ᱠᱟᱛᱷᱟ ᱫᱚ ᱢᱟᱥᱮ᱾ ᱩᱞ ᱡᱚᱢ ᱪᱟᱞᱟᱣᱮᱱ ᱫᱤᱭᱮ ᱛᱮᱜᱮ ᱞᱟᱝ ᱞᱟᱹᱭ ᱠᱮᱫ ᱛᱮᱜᱮᱢ ᱰᱟᱹᱝᱨᱤ ᱠᱤᱱ ᱟᱫ ᱮᱱᱟ᱾ ᱭᱟ, ᱚᱱᱟ ᱢᱟ ᱤᱧ ᱱᱤᱛᱚᱜ ᱤᱧ ᱴᱷᱤᱠᱟᱹ ᱫᱟᱲᱮᱭᱟᱜ ᱠᱟᱱᱟ ᱪᱮᱫᱟᱜ ᱪᱚ ᱩᱞ ᱡᱚᱢ ᱞᱟᱝ ᱪᱟᱞᱟᱣᱮᱱᱟ᱾ ᱢᱮᱱᱠᱷᱟᱱ ᱚᱱᱟ ᱠᱟᱛᱷᱟ ᱠᱚᱫᱚ ᱦᱤᱲᱤᱧ ᱠᱟᱜ ᱢᱮ᱾ ᱥᱮᱬᱟ ᱛᱮᱦᱮᱧ ᱫᱚᱞᱟᱝ ᱫᱷᱤᱱᱟᱹᱝ ᱫᱚ ᱦᱟᱸᱜ ᱡᱩᱨᱤᱢᱟᱱᱟ ᱟᱢ ᱜᱮ ᱮᱢ ᱢᱮ, ᱤᱧ ᱫᱚ ᱵᱟᱹᱧ ᱮᱢᱟ᱾ ᱟᱨ ᱡᱩᱨᱤᱢᱟᱱᱟ ᱠᱟᱛᱷᱟ ᱨᱟᱠᱟᱵ ᱠᱮᱫ ᱫᱚᱢ, ᱚᱱᱟ ᱡᱩᱨᱤᱢᱟᱱᱟ ᱠᱟᱛᱷᱟ ᱟᱞᱚᱢ, ᱵᱟᱞᱟᱝ ᱮᱢᱟ᱾ ᱫᱮ, ᱯᱟᱱᱛᱮ ᱠᱤᱱᱟ ᱵᱚᱱ ᱚᱱᱛᱮ ᱨᱮ ᱟᱨᱦᱚᱸ, ᱫᱮ, ᱦᱤᱡᱩᱜ, ᱦᱤᱡᱩᱜ, ᱦᱤᱡᱩᱜ᱾ ᱦᱳᱭ, ᱪᱚᱞᱚ, ᱦᱟᱹᱱᱠᱤᱱ ᱚᱠᱟᱭᱮᱱᱟ ᱠᱤᱱ ᱨᱟᱢᱫᱟᱥ ᱛᱟᱹᱠᱤᱱ ᱟᱨᱦᱚᱸ? ᱮ ᱜᱚ, ᱭᱟ, ᱚᱱᱛᱮ ᱨᱮᱢ ᱧᱟᱢ ᱠᱮᱫ ᱠᱤᱱᱟ, ᱚᱱᱛᱮᱢ ᱪᱟᱞᱟᱣ ᱞᱮᱱᱟ ᱫᱚ? ᱵᱟᱹᱧ ᱧᱟᱢ ᱠᱮᱫ ᱠᱤᱱᱟ᱾ ᱵᱟᱢ ᱧᱟᱢ ᱞᱮᱫ ᱠᱤᱱᱟ? ᱮᱦᱚᱸ, ᱭᱟ, ᱚᱱᱛᱮ ᱨᱮᱦᱚᱸ ᱵᱟᱹᱱᱩᱜ ᱠᱤᱱᱟ᱾ ᱟᱫᱚ ᱚᱠᱟᱭᱮᱱᱟ ᱠᱤᱱ ᱢᱟᱥᱮ? ᱭᱟ, ᱢᱟᱥᱮ, ᱦᱟᱹᱱᱠᱤᱱ ᱰᱟᱹᱝᱨᱤ ᱦᱚᱸᱞᱟᱝ ᱟᱹᱠᱷᱨᱤᱧ ᱠᱮᱫ ᱠᱤᱱᱟ᱾ ᱟᱹᱠᱷᱨᱤᱧ ᱠᱮᱫ ᱠᱤᱱᱟ ᱟᱨ ᱱᱩᱠᱤᱱ ᱟᱫ ᱠᱮᱫ ᱠᱤᱱᱟ᱾ ᱟᱫᱚ ᱪᱮᱫ ᱠᱚᱛᱮ ᱢᱟᱥᱮ ᱥᱤᱭᱳᱜ ᱫᱚᱢ ᱪᱟᱞᱟᱜᱼᱟ? ᱟᱢ ᱢᱟ ᱱᱟᱥᱮᱱᱟᱜ ᱠᱟᱛᱷᱟ ᱜᱮ ᱵᱟᱢ ᱵᱩᱡᱷᱟᱹᱣᱟ᱾ ᱠᱟᱛᱷᱟ ᱵᱟᱹᱧ ᱵᱩᱡᱷᱟᱹᱣᱟ᱾ ᱭᱟ, ᱩᱱᱠᱩ ᱠᱚ ᱚᱱᱠᱟᱱ ᱜᱮᱭᱟ᱾ ᱤᱧᱟᱜ ᱯᱟᱹᱲᱤ ᱨᱮ ᱛᱤᱥᱚᱜ ᱰᱟᱹᱝᱨᱤᱧ ᱟᱫ ᱟᱠᱟᱫ ᱠᱚᱣᱟ᱾ ᱩᱱᱠᱤᱱ ᱵᱮᱥ ᱴᱷᱤᱠ ᱞᱟᱝ ᱠᱩᱞᱤ ᱠᱤᱱᱟ, ᱚᱠᱟ ᱥᱮᱫ ᱠᱤᱱ ᱭᱟ, ᱢᱟᱥᱮ, ᱱᱤᱛᱚᱜ ᱟᱹᱭᱩᱵᱚᱜ ᱠᱟᱱᱟ, ᱛᱤᱨᱮᱢ ᱯᱟᱱᱛᱮ ᱧᱟᱢ ᱠᱤᱱᱟ ᱥᱮ? ᱚᱱᱟ ᱜᱮᱛᱚ᱾ ᱪᱚ, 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 ᱞᱚᱜᱚᱱ, ᱞᱚᱜᱚᱱ ᱞᱟᱝ ᱠᱩᱞᱤ ᱞᱮᱠᱤᱱ᱾ ᱭᱟ, ᱢᱟᱥᱮ, ᱱᱩᱠᱤᱱ ᱫᱚ ᱚᱠᱟ ᱨᱮᱠᱤᱱ ᱟᱫ ᱠᱮᱫ ᱠᱤᱱᱟ? ᱦᱮᱸ, ᱚᱱᱟ ᱜᱮᱛᱚ᱾ ᱚᱠᱟᱨᱮᱢ ᱧᱟᱢ ᱠᱤᱱᱟ? ᱪᱮᱞᱮ? ᱦᱮᱸ? ᱪᱮᱫ ᱚᱱᱛᱮ ᱵᱤᱱ ᱪᱟᱞᱟᱣ ᱞᱮᱱᱟ, ᱚᱱᱛᱮ ᱨᱮᱵᱤᱱ ᱧᱟᱢ ᱠᱮᱫ ᱠᱤᱱᱟ? ᱧᱟᱢ ᱠᱮᱫ ᱠᱤᱱᱟ ᱵᱤᱱ? ᱵᱟᱝᱟ ᱯᱟᱨᱟ, ᱚᱱᱛᱮ ᱨᱮᱦᱚᱸ ᱵᱟᱹᱞᱤᱧ ᱧᱟᱢ ᱞᱮᱫ ᱠᱤᱱᱟ᱾ ᱭᱟ, ᱟᱹᱵᱤᱱ ᱥᱟᱞᱟ ᱚᱠᱚᱞ ᱴᱚᱯᱟ ᱫᱚ ᱚᱠᱟ ᱨᱮᱵᱤᱱ ᱟᱫ ᱠᱮᱫ ᱠᱤᱱᱟ ᱢᱟᱥᱮ? ᱚᱱᱮ ᱯᱟᱨᱟ, ᱚᱸᱰᱮ ᱜᱩᱯᱤ ᱨᱮᱞᱤᱧ ᱟᱫ ᱠᱮᱫ ᱠᱤᱱᱟ, ᱟᱫᱚ ᱪᱮᱫ ᱮᱢ ᱜᱩᱯᱤ ᱨᱮᱞᱤᱧ ᱟᱫ ᱠᱮᱫ ᱠᱤᱱᱟ᱾ ᱭᱟ, ᱢᱟ ᱩᱞ ᱡᱚᱢ ᱫᱚ ᱟᱢ ᱫᱚ ᱚᱠᱚᱭ ᱪᱟᱞᱟᱜ ᱞᱟᱹᱭ ᱠᱟᱜ ᱢᱮ? ᱚᱠᱚᱭ ᱵᱷᱮᱡᱟ ᱞᱮᱫ ᱵᱤᱱᱟ ᱢᱟᱥᱮ? ᱵᱟᱝᱟ, ᱚᱱᱟ ᱠᱟᱛᱷᱟ ᱟᱨ ᱰᱟᱝᱨᱤ ᱫᱚ ᱩᱱᱟᱹᱜ ᱜᱚᱴ ᱢᱮᱱᱟᱜ ᱠᱚᱣᱟ, ᱢᱟᱱᱮ ᱚᱠᱚᱭᱟᱜ ᱯᱟᱹᱲᱤ ᱨᱮᱦᱚᱸ ᱵᱟᱠᱚ ᱟᱫᱚᱜᱼᱟ, ᱟᱹᱵᱤᱱᱟᱜ ᱯᱟᱹᱲᱤ ᱨᱮ ᱠᱷᱟᱱ ᱫᱚᱠᱚ ᱟᱫᱚᱜᱼᱟ᱾ ᱚᱱᱟ ᱠᱟᱛᱷᱟ ᱜᱮ ᱪᱮᱫᱟᱜ ᱠᱚ ᱟᱫ ᱮᱱᱟ ᱟᱹᱞᱤᱧᱟᱜ ᱯᱟᱹᱲᱤ ᱨᱮ? ᱟᱹᱵᱤᱱᱟᱜ ᱯᱟᱹᱲᱤ, ᱟᱫᱚ ᱩᱞ ᱡᱚᱢᱮᱢ ᱪᱟᱞᱟᱜᱼᱟ, ᱟᱫᱚ ᱵᱟᱠᱚ ᱟᱫᱚᱜᱼᱟ ᱰᱟᱝᱨᱤ? ᱵᱟᱝᱟ, ᱡᱟᱢᱟ ᱛᱚ ᱢᱤᱫ ᱴᱷᱮᱱ ᱠᱷᱚᱱ ᱵᱟᱠᱚ ᱪᱷᱟᱲᱟᱜ ᱛᱟᱦᱮᱸᱫ, ᱢᱮᱱᱠᱷᱟᱱ ᱛᱮᱦᱮᱧ ᱫᱚᱠᱚ ᱪᱷᱟᱯᱟ ᱪᱷᱟᱹᱲᱤᱡ ᱮᱱᱟ᱾ ᱟᱫᱚ ᱟᱹᱵᱤᱱ ᱵᱤᱱ ᱟᱹᱵᱤᱱ ᱫᱚ ᱛᱚᱵᱮ ᱫᱤᱱ ᱜᱮ ᱩᱞ ᱡᱚᱢ ᱫᱚᱵᱤᱱ ᱪᱟᱞᱟᱜ ᱠᱟᱱ ᱛᱟᱦᱮᱸᱫ? ᱵᱟᱝᱟ, ᱫᱤᱱ ᱫᱚ ᱵᱟᱝᱟ, ᱫᱤᱱ ᱫᱚ ᱵᱟᱝᱟ, ᱴᱳᱴᱟᱞ ᱫᱤᱱ ᱫᱚ ᱵᱟᱝᱟ᱾ ᱱᱩᱠᱤᱱ ᱫᱚ ᱞᱟᱹᱭ ᱠᱟᱠᱤᱱᱟ᱾ ᱵᱟᱝ, ᱵᱟᱝ, ᱞᱟᱹᱭ ᱫᱚ ᱟᱞᱚᱵᱤᱱ ᱞᱟᱹᱭ ᱞᱤᱧᱟ᱾ ᱮᱱᱠᱷᱟᱱ ᱰᱟᱝᱨᱟ ᱧᱟᱢ ᱵᱤᱱ, ᱵᱟᱝᱠᱷᱟᱱ ᱞᱟᱹᱭᱮᱫ ᱵᱤᱱᱟ ᱱᱟᱜ᱾ ᱵᱟᱝ, ᱰᱟᱝᱨᱟ ᱩᱞ ᱡᱚᱢ ᱥᱟᱱᱟᱭᱮᱫ ᱧᱟᱢ ᱠᱷᱟᱱ ᱧᱟᱢ ᱦᱩᱭᱩᱜᱼᱟ, ᱯᱟᱱᱛᱮ ᱦᱩᱭᱩᱜᱼᱟ, ᱜᱟᱯᱟ ᱛᱟᱹᱱᱤᱡ ᱯᱟᱱᱛᱮ ᱦᱩᱭᱩᱜᱼᱟ᱾ ᱢᱮᱭᱟᱝ ᱛᱟᱹᱱᱤᱡ ᱯᱟᱱᱛᱮ ᱦᱩᱭᱩᱜᱼᱟ᱾ ᱭᱟ, ᱛᱮᱦᱮᱧ ᱧᱟᱢ ᱠᱤᱱ ᱢᱮ, ᱜᱟᱯᱟ ᱫᱚ ᱟᱹᱰᱤ ᱡᱷᱟᱹᱞ ᱠᱤᱱ ᱪᱟᱞᱟᱜ ᱫᱚ᱾ ᱴᱷᱤᱠ ᱜᱮᱭᱟ, ᱯᱟᱱᱛᱮ ᱦᱩᱭᱩᱜᱼᱟ, ᱵᱚᱨᱪᱚᱢ ᱧᱤᱫᱟᱹ ᱥᱟᱨᱟ ᱯᱟᱱᱛᱮ ᱦᱩᱭᱩᱜᱼᱟ᱾ ᱢᱟᱥᱮ, ᱟᱹᱞᱤᱧ ᱪᱮᱫ ᱞᱤᱧ ᱪᱤᱠᱟᱹᱭᱟ? ᱩᱱᱠᱤᱱ ᱦᱚᱸᱞᱤᱧ ᱟᱹᱠᱷᱨᱤᱧ ᱠᱟᱜ ᱠᱤᱱᱟ᱾ ᱩᱱᱠᱤᱱ ᱦᱚᱸᱞᱤᱧ ᱟᱹᱠᱷᱨᱤᱧ ᱠᱟᱜ ᱠᱤᱱᱟ ᱟᱨ ᱱᱩᱠᱤᱱ ᱦᱚᱸᱢ ᱟᱫ ᱠᱟᱜ ᱠᱤᱱᱟ ᱟᱢ ᱫᱚ᱾ ᱦᱮᱸ? ᱩᱱᱠᱤᱱ ᱵᱤᱱ ᱟᱹᱠᱷᱨᱤᱧ ᱠᱮᱫ ᱠᱤᱱᱟ? ᱦᱳᱭ᱾ ᱢᱟᱱᱮ, ᱚᱠᱚᱭ ᱵᱤᱱ ᱟᱹᱠᱷᱨᱤᱧ ᱠᱮᱫ ᱠᱤᱱᱟ? ᱭᱟ, ᱢᱟᱨᱟᱝ ᱠᱤᱱ ᱫᱚᱞᱤᱧ ᱟᱹᱠᱷᱨᱤᱧ ᱟᱠᱟᱫ ᱠᱤᱱᱟ᱾ ᱟᱨ ᱱᱩᱠᱤᱱ ᱦᱩᱰᱤᱧ ᱠᱤᱱ ᱦᱚᱸ ᱟᱹᱵᱤᱱ ᱵᱤᱱ ᱟᱫ ᱠᱮᱫ ᱠᱤᱱᱟ᱾ ᱭᱟ, ᱱᱚᱣᱟ ᱠᱟᱛᱷᱟ ᱜᱮ ᱟᱫᱚ ᱢᱟᱲᱟᱝ ᱨᱮᱫᱚ ᱵᱟᱢ ᱞᱟᱹᱭ ᱫᱟᱲᱮᱭᱟᱜ ᱠᱟᱱᱟ᱾ ᱟᱨ ᱪᱮᱫ ᱪᱤᱠᱟᱹᱭᱮᱱᱟ? ᱪᱤᱠᱟᱹᱭᱮᱱᱟ ᱟᱫᱚ? ᱦᱮᱸ? ᱪᱮᱫ ᱪᱤᱠᱟᱹᱭᱮᱱᱟ? ᱭᱟ, ᱩᱱᱠᱤᱱ ᱢᱟᱨᱟᱝ ᱠᱤᱱ ᱜᱮᱵᱚᱱ ᱯᱟᱱᱛᱮᱭᱮᱫ ᱠᱤᱱᱟ ᱯᱟᱨᱟ᱾ ᱚᱠᱚᱭ ᱵᱤᱱ ᱟᱹᱠᱷᱨᱤᱧ ᱟᱠᱟᱫ ᱠᱤᱱ ᱫᱚ? ᱭᱟ, ᱩᱱᱠᱤᱱ ᱫᱚᱞᱤᱧ ᱟᱹᱠᱷᱨᱤᱧ ᱠᱮᱫ ᱠᱤᱱ ᱫᱚ᱾ ᱩᱱᱠᱤᱱ ᱫᱚ ᱚᱠᱟᱨᱮᱢ ᱧᱟᱢ ᱠᱤᱱᱟ? ᱢᱮᱱᱠᱷᱟᱱ ᱢᱟᱨᱟᱝ ᱠᱤᱱ ᱫᱚ ᱟᱹᱞᱤᱧ ᱦᱤᱥᱟᱹᱵ ᱵᱟᱹᱞᱤᱧ ᱧᱟᱢ ᱞᱮᱫ ᱠᱤᱱᱟ, ᱚᱱᱟᱛᱮ ᱩᱱᱠᱤᱱ ᱞᱤᱧ ᱯᱟᱱᱛᱮᱭᱮᱫ ᱠᱤᱱ ᱛᱟᱦᱮᱸᱫ᱾ ᱭᱟ, ᱟᱫᱚ ᱛᱤᱱ ᱡᱚᱦᱚᱜ ᱵᱚᱱ ᱦᱮᱡ ᱮᱱᱟ, ᱰᱟᱝᱨᱤ ᱵᱤᱱ ᱟᱫ ᱟᱠᱟᱫ ᱠᱤᱱᱟ, ᱩᱱ ᱡᱚᱦᱚᱜ ᱫᱚ ᱵᱟᱢ ᱞᱟᱹᱭ ᱫᱟᱲᱮᱭᱟᱫᱟ ᱡᱮ ᱚᱠᱚᱭ ᱰᱟᱝᱨᱤ ᱵᱚ ᱯᱟᱱᱛᱮᱭᱮᱫ ᱠᱤᱱᱟ᱾ ᱮᱠᱷᱟᱱ ᱢᱩᱠᱷᱟᱹᱭ ᱛᱮ ᱠᱷᱟᱹᱞᱤ ᱠᱷᱟᱹᱞᱤ ᱱᱟᱜ ᱛᱮ ᱜᱚᱴᱟ ᱤᱡ ᱜᱟᱴᱟᱢ ᱫᱟᱬᱟ ᱦᱚᱪᱚ, ᱢᱟᱱᱮ ᱱᱟᱹᱦᱟᱹᱨ ᱠᱷᱚᱱᱤᱧ ᱦᱮᱡ ᱟᱠᱟᱱᱟ, ᱚᱲᱟᱜ ᱦᱚᱸ ᱟᱹᱣᱨᱤ ᱞᱤᱧ ᱥᱮᱴᱮᱨᱚᱜᱼᱟ᱾ ᱧᱮᱞ ᱢᱮ, ᱚᱱᱟ ᱫᱚ ᱟᱹᱞᱤᱧᱟᱜ ᱵᱷᱩᱞ ᱦᱚᱸ ᱵᱟᱝ, ᱥᱮ ᱟᱹᱵᱤᱱᱟᱜ ᱵᱷᱩᱞ ᱦᱚᱸ ᱵᱟᱝᱟ᱾ ᱟᱹᱵᱤᱱᱟᱜ ᱵᱷᱩᱞ ᱜᱮ᱾ ᱚᱠᱟ? ᱩᱞ ᱡᱚᱢ ᱛᱮ ᱟᱹᱵᱤᱱ ᱫᱚᱵᱤᱱ ᱯᱟᱜᱽᱞᱟ ᱟᱠᱟᱱᱟ, ᱚᱲᱟᱜ ᱯᱟᱜᱽᱞᱟ ᱯᱟᱜᱽᱞᱤ ᱟᱠᱟᱱᱟ᱾ ᱦᱤᱡᱩᱜ ᱢᱮ, ᱱᱩᱠᱤᱱ ᱥᱟᱞᱟᱜ ᱫᱚ ᱢᱮᱛᱟ ᱵᱤᱱᱟᱹᱧ, ᱚᱱᱟ ᱰᱟᱝᱨᱤ ᱜᱩᱯᱤ ᱥᱚᱢᱚᱭ ᱩᱞ ᱡᱚᱢ ᱟᱞᱚᱵᱤᱱ ᱪᱟᱞᱟᱜᱼᱟ᱾ ᱟᱞᱚᱵᱤᱱ ᱪᱟᱞᱟᱜᱼᱟ᱾ ᱦᱚᱸ, ᱴᱷᱤᱠ ᱜᱮᱭᱟ, ᱵᱟᱹᱞᱤᱧ ᱪᱟᱞᱟᱜᱼᱟ᱾ ᱵᱟᱹᱞᱤᱧ ᱪᱟᱞᱟᱜᱼᱟ᱾ ᱫᱮᱞᱟ ᱫᱤᱯᱟ, ᱦᱤᱡᱩᱜ ᱚᱲᱟᱜ, ᱟᱞᱟᱝ ᱞᱟᱝ ᱪᱟᱞᱟᱣ ᱞᱮᱱ ᱜᱮ ᱟᱫᱚ᱾